ᱱᱩᱜᱼᱩᱭ ᱭᱟ ᱩᱱᱤ ᱠᱚ ᱟᱹᱜᱩ ᱠᱮᱫᱮᱭᱟ᱾ ᱵᱟᱵᱟ, ᱱᱟᱣᱟ ᱡᱟᱶᱟᱭ ᱞᱮᱠᱟᱢ ᱚᱨ ᱦᱚᱪᱚᱜ ᱠᱟᱱ ᱫᱚ᱾ ᱛᱤᱱᱟᱹᱜ ᱢᱚᱡᱽ ᱤᱧ ᱵᱷᱤᱛᱨᱤ ᱨᱮ ᱥᱮᱱ ᱠᱟᱛᱮ ᱤᱧ ᱫᱩᱲᱩᱵ ᱟᱠᱟᱱ ᱛᱟᱦᱮᱸᱫ, ᱦᱮᱸ ᱥᱮ? ᱥᱮᱨᱮᱧ ᱫᱚ ᱥᱮᱨᱮᱧ ᱵᱟᱫ ᱠᱟᱛᱮ, "ᱟᱭᱟᱝ ᱵᱤᱧ, ᱚᱠᱟᱭᱮᱱᱟᱢ?" ᱢᱮᱱᱫᱟ, ᱪᱮᱫᱟᱜ ᱮ ᱦᱤᱡᱩᱜᱼᱟ? ᱚᱰᱚᱠ ᱠᱟᱛᱮ ᱮ ᱥᱟᱵ ᱟᱠᱟᱫ ᱛᱟᱭᱟ᱾ ᱪᱮᱫ ᱤᱧ ᱥᱟᱵ ᱟᱠᱟᱫᱟ, ᱚᱱᱟ ᱫᱚ ᱵᱟᱢ ᱞᱟᱹᱭᱮᱫ ᱫᱚ? ᱦᱮᱸ ᱱᱟ? ᱩᱞᱴᱟᱹ ᱩᱞᱴᱟᱹᱢ ᱞᱟᱹᱞᱟᱹᱭ ᱠᱟᱱᱟ ᱦᱚᱲ ᱴᱷᱮᱡ᱾ ᱤᱧ ᱫᱚ ᱵᱟᱝ, ᱩᱱᱠᱩ ᱠᱚ ᱠᱩᱞᱤᱭᱮᱫ ᱢᱮ, ᱞᱟᱹᱭ ᱟᱠᱚ ᱢᱮ ᱪᱮᱫ ᱮᱢ ᱥᱟᱵ ᱟᱠᱟᱫ ᱛᱟᱦᱮᱸᱫ᱾ ᱟᱵᱟᱨ ᱮ ᱢᱮᱱᱫᱟ, ᱱᱚᱣᱟ ᱛᱮ ᱚᱠᱚᱭᱮ ᱨᱚᱲ ᱠᱮᱫᱟ ᱡᱮ ᱚᱰᱚᱠ ᱠᱟᱛᱮ ᱮ ᱥᱟᱵ ᱟᱠᱟᱫ ᱛᱟᱭᱟ, ᱪᱮᱫᱟᱜ ᱮ ᱦᱤᱡᱩᱜᱼᱟ? ᱪᱮᱫ ᱤᱧ ᱥᱟᱵ ᱟᱠᱟᱫᱟ? ᱚᱱᱟ? ᱪᱮᱫ ᱤᱧ ᱥᱟᱵ ᱟᱠᱟᱫᱟ? ᱪᱮᱫ ᱮᱢ ᱥᱟᱵ ᱞᱮᱫᱟ? ᱦᱮᱸ᱾ ᱪᱮᱫ ᱮᱢ ᱥᱟᱵ ᱞᱮᱫᱟ? ᱚᱰᱚᱠ ᱠᱟᱛᱮ ᱪᱮᱫ ᱤᱧ ᱥᱟᱵ ᱟᱠᱟᱫᱟ? ᱭᱟ, ᱯᱷᱳᱱ, ᱢᱳᱵᱟᱭᱤᱞ᱾ ᱯᱷᱳᱱ ᱯᱷᱳᱱᱚᱜ ᱠᱟᱱᱟᱭ ᱛᱚ, ᱚᱱᱟ ᱜᱮ ᱞᱟᱹᱭ ᱟᱠᱚ ᱢᱮ ᱡᱚᱛᱚ ᱦᱚᱲ ᱡᱮ ᱟᱭᱟᱝ ᱵᱤᱧ ᱫᱚᱭ ᱢᱟᱹᱱᱢᱤ ᱠᱟᱱᱟ, ᱵᱟᱨᱭᱟ ᱠᱟᱴᱟ ᱢᱮᱱᱟᱜ ᱛᱟᱭᱟ, ᱯᱷᱳᱱᱮ ᱧᱮᱞᱮᱜᱼᱟ᱾ ᱵᱟᱝ, ᱢᱮᱱᱫᱟᱭ ᱚᱰᱚᱠ ᱠᱟᱛᱮ ᱥᱟᱵ ᱟᱠᱟᱫ ᱛᱟᱭᱟ᱾ ᱤᱧᱟᱹᱜ ᱠᱟᱛᱷᱟ ᱡᱚᱛᱚ ᱜᱮ ᱡᱩᱫᱤᱢ ᱟᱸᱡᱚᱢ ᱧᱟᱢᱮᱫ ᱛᱟᱦᱮᱱᱟ, ᱪᱮᱫᱟᱜ ᱫᱚᱢ ᱚᱯᱚᱨ ᱟᱠᱟᱱ ᱛᱟᱦᱮᱱᱟ, ᱵᱟᱢ ᱦᱤᱡᱩᱜ ᱠᱟᱱ ᱛᱟᱦᱮᱸᱫ ᱫᱚ? ᱪᱮᱫᱟᱜ ᱵᱟᱢ ᱱᱩᱭ ᱚᱨ ᱟᱹᱜᱩ ᱠᱮᱫ ᱢᱮᱭᱟ, ᱛᱚᱵᱮᱢ ᱦᱮᱡ ᱮᱱᱟ᱾ ᱠᱩᱲᱤ ᱴᱷᱮᱱ ᱥᱟᱵ ᱪᱚᱜ ᱫᱚ ᱟᱹᱰᱤ ᱱᱟᱯᱟᱭᱮᱢ ᱵᱩᱡᱷᱟᱹᱣᱟ, ᱵᱟᱝ? ᱦᱮᱸ, ᱵᱟᱝ, ᱛᱟᱦᱞᱮ ᱤᱧ ᱫᱚ ᱩᱱᱠᱩ ᱦᱤᱡᱲᱟᱹ ᱠᱚ ᱥᱟᱵ ᱵᱟᱲᱟᱧ ᱠᱷᱟᱱ ᱢᱚᱡᱽ ᱤᱧ ᱟᱹᱭᱠᱟᱹᱣᱟ᱾ ᱮᱴᱟᱜ ᱮᱴᱟᱜ ᱮ ᱨᱚᱲᱟ᱾ ᱮᱱᱟ, ᱟᱢ ᱜᱮ ᱡᱩᱫᱤ ᱢᱤᱫᱴᱮᱡ ᱵᱩᱲᱦᱤᱭ ᱥᱟᱵ ᱵᱟᱲᱟ ᱢᱮᱭᱟ, ᱢᱚᱡᱽ ᱮᱢ ᱟᱹᱭᱠᱟᱹᱣᱟ? ᱟᱨ ᱢᱤᱫᱴᱮᱡ ᱰᱟᱺᱜᱩᱣᱟᱹ ᱠᱚᱲᱟᱭ ᱥᱟᱵ ᱢᱮᱭᱟ, ᱚᱠᱟ ᱞᱮᱠᱟᱢ ᱟᱹᱭᱠᱟᱹᱣᱟ? ᱩᱦ, ᱟᱞᱚᱢ ᱞᱟᱹᱭᱟ, ᱢᱚᱞᱚᱝ ᱜᱮ ᱵᱟᱹᱱᱩᱜ ᱛᱤᱧᱟᱹ, ᱪᱤᱞᱤ ᱦᱚᱸ ᱵᱟᱠᱚ ᱥᱟᱵᱤᱧᱟ ᱤᱧ ᱫᱚ᱾ ᱦᱮᱸ, ᱢᱚᱨᱚᱱ ᱪᱮᱫ ᱞᱮᱠᱟ ᱱᱟᱛᱮ ᱚᱱᱟ ᱪᱩᱯᱤ ᱞᱮᱠᱟ ᱱᱚᱣᱟᱭ ᱜᱷᱟᱱᱴᱟᱭᱮᱫ ᱛᱟᱭᱟ, ᱢᱚᱨᱚᱱ ᱜᱮ ᱵᱟᱹᱱᱩᱜᱼᱟ᱾ ᱢᱚᱨᱚᱱ ᱫᱚ ᱭᱟ ᱵᱟᱝ, ᱢᱚᱞᱚᱝ ᱜᱮ ᱵᱟᱹᱱᱩᱜ ᱛᱤᱧᱟᱹ ᱡᱮ ᱰᱟᱺᱜᱩᱣᱟᱹ ᱠᱩᱲᱤ ᱤᱧ ᱠᱚ ᱥᱟᱵᱤ, ᱥᱚᱨᱤ, ᱚ, ᱢᱚᱞᱚᱝ᱾ ᱰᱟᱺᱜᱩᱣᱟᱹ ᱠᱚᱲᱟ ᱤᱧ ᱠᱚ ᱥᱟᱵᱤᱧᱟ᱾ ᱟᱫᱚ ᱱᱚᱣᱟ ᱠᱚᱫᱚ ᱱᱚᱝᱠᱟ ᱫᱚ ᱟᱞᱚᱢ ᱞᱟᱹᱭ ᱵᱟᱲᱟᱭᱟ, ᱦᱮᱸ ᱥᱮ? ᱪᱮᱫ ᱞᱮᱠᱟ? ᱯᱮᱲᱟ ᱠᱚᱠᱚ ᱛᱟᱦᱮᱱᱟ, ᱡᱮ ᱟᱞᱚᱢ ᱢᱮᱱᱟ ᱡᱮ ᱚᱰᱚᱠ ᱠᱟᱛᱮ ᱥᱟᱵ ᱠᱟᱛᱮ, ᱚᱱᱠᱟ ᱫᱚ ᱵᱟᱝ, ᱢᱮᱱᱢᱮ ᱢᱳᱵᱟᱭᱤᱞ ᱜᱮ ᱥᱟᱵ ᱟᱠᱟᱫᱟ᱾ ᱛᱟᱦᱞᱮ ᱡᱩᱫᱤ ᱟᱢ ᱡᱟᱦᱟᱸ ᱛᱤᱥ ᱡᱟᱶᱟᱭ ᱚᱲᱟᱜ ᱨᱮ, ᱦᱮᱸ ᱪᱮ, ᱢᱚᱱᱮ ᱠᱟᱜ ᱵᱮᱱ ᱟᱵᱮᱱ ᱵᱟᱱᱟ ᱦᱚᱲ ᱦᱟᱲᱟᱢ ᱵᱩᱲᱦᱤ ᱵᱮᱱ ᱦᱮᱡ ᱟᱠᱟᱱᱟ ᱟᱯᱮ ᱴᱷᱮᱱ, ᱟᱢ ᱵᱟᱵᱟ ᱫᱚᱭ ᱢᱮᱱ ᱠᱮᱜᱼᱟ, ᱢᱮᱱ ᱠᱮᱜᱼᱟᱭ, "ᱮᱱᱟ", ᱮᱱᱟ ᱫᱚ ᱵᱟᱝ, ᱵᱟᱵᱟ ᱫᱚ ᱱᱟ ᱫᱚ ᱵᱟᱠᱚ ᱢᱮᱱᱟ, "ᱮᱭ, ᱱᱩᱭ ᱫᱚ ᱯᱷᱚᱥᱚᱨ ᱯᱷᱚᱥᱚᱨᱟᱭ ᱠᱟᱱᱟ, ᱛᱷᱤᱨᱚᱜ ᱢᱮ᱾ ᱜᱟᱞᱢᱟᱨᱟᱣ ᱨᱮᱱᱟᱜ ᱥᱩᱡᱳᱜᱽ ᱵᱟᱢ ᱧᱟᱢ ᱟᱠᱟᱫᱼᱟ, ᱛᱷᱤᱨ ᱠᱚᱜ ᱢᱮ, ᱩᱱᱤ ᱪᱮᱫ ᱤᱧ ᱢᱮᱛᱟᱭ ᱠᱟᱱᱟ ᱚᱱᱟ ᱟᱸᱡᱚᱢ ᱞᱮᱢ᱾ ᱥᱟᱵ ᱟᱹᱜᱩᱢ ᱵᱟᱲᱟᱭᱟ ᱟᱢ ᱫᱚ ᱵᱟᱝᱟ?" ᱟᱢ ᱡᱟᱶᱟᱭ ᱵᱟᱝ, ᱟᱢ ᱡᱟᱶᱟᱭ ᱛᱟᱵᱮᱱ ᱟᱯᱮ ᱴᱷᱮᱡ ᱵᱮᱱ ᱦᱮᱡ ᱟᱠᱟᱱᱟ᱾ ᱟᱢ ᱵᱟᱵᱟ ᱦᱟᱸᱜ ᱮ ᱢᱮᱛᱟᱢ ᱠᱟᱱᱟ, "ᱮ ᱵᱤᱴᱤ, ᱡᱟᱶᱟᱭ ᱦᱚᱦᱚᱣᱟᱭ ᱢᱮᱥᱮ᱾" ᱟᱫᱚ ᱟᱢ ᱡᱟᱶᱟᱭ ᱫᱚ ᱪᱮᱫ ᱮ ᱪᱤᱠᱟᱹᱭᱮᱫᱟ? ᱢᱳᱵᱟᱭᱤᱞ ᱮ ᱜᱷᱟᱴᱟᱣ ᱮᱫᱟ ᱫᱩᱲᱩᱵ ᱫᱩᱲᱩᱵ᱾ ᱟᱫᱚ ᱟᱢ ᱵᱟᱵᱟ ᱦᱚᱸ ᱪᱮᱫ ᱮᱢ ᱢᱮᱛᱟᱭᱟ? "ᱮ ᱵᱟ, ᱡᱟᱶᱟᱭ ᱫᱚ ᱚᱰᱚᱠ ᱠᱟᱛᱮ ᱮ ᱥᱟᱵ ᱟᱠᱟᱫ ᱛᱟᱭᱟ᱾" ᱚᱱᱠᱟᱢ ᱢᱮᱱᱟ ᱵᱟᱝᱟ? ᱛᱷᱤᱨᱚᱜ ᱢᱮ, ᱞᱟᱡᱟ ᱥᱚᱨᱚᱢ ᱜᱮ ᱵᱟᱹᱱᱩᱜ ᱛᱟᱭᱟ᱾ ᱟᱢᱟᱜ ᱫᱚ ᱫᱚᱢᱮ ᱚᱠᱚᱡ ᱢᱮᱱᱟᱜ ᱟᱠᱟᱫ ᱛᱟᱢᱟ᱾ ᱤᱧ ᱜᱮ ᱢᱤᱛᱟᱹᱧᱟ ᱞᱟᱡᱟᱣ ᱥᱚᱨᱚᱢ ᱵᱟᱹᱱᱩᱜᱼᱟ᱾ ᱟᱨ ᱦᱟᱹᱱᱤ, ᱦᱟᱹᱱᱤ ᱧᱮᱞ ᱢᱮ, ᱛᱟᱭᱚᱢ ᱛᱟᱭᱚᱢ ᱛᱮ ᱤᱥᱤᱲᱮᱢ ᱦᱮᱡ ᱟᱠᱟᱱᱟ, ᱟᱢ ᱫᱚ ᱵᱟᱱᱟ᱾ ᱟᱢᱮ ᱚᱨ ᱟᱹᱜᱩ ᱟᱠᱟᱫ ᱢᱮ ᱫᱚᱭ᱾ ᱟᱢᱮ ᱚᱨ ᱟᱹᱜᱩ ᱟᱠᱟᱫ ᱢᱮ ᱫᱚ᱾ ᱚᱠᱟ ᱞᱮᱠᱟ ᱠᱤᱱ ᱧᱮᱞᱚᱜ ᱠᱟᱱᱟ, ᱧᱮᱞ ᱠᱤᱱ ᱯᱮ᱾ ᱦᱮᱸ᱾ ᱵᱟᱢ ᱦᱮᱡ ᱫᱟᱲᱮᱭᱟᱜ ᱠᱟᱱ ᱛᱟᱦᱮᱸ, ᱤᱱᱟᱹ ᱢᱮᱱ ᱢᱮ, ᱤᱧ ᱟᱹᱜᱩ ᱠᱮᱫ ᱢᱮᱭᱟ ᱥᱮ, ᱟᱫᱚ ᱱᱤᱛ ᱫᱚᱢ ᱯᱷᱚᱴᱚᱨ ᱯᱷᱚᱴᱚᱨᱚᱜ ᱠᱟᱱᱟ᱾ ᱤ ᱥᱟᱞᱟ, ᱱᱚᱣᱟ ᱡᱷᱤᱞᱤᱠ ᱵᱚᱫᱚᱞ ᱛᱮ ᱟᱨ ᱩᱱᱤ ᱫᱚ ᱚᱠᱚᱭ ᱠᱟᱱᱟᱭ ᱭᱟ? ᱦᱮᱸ, 2 ᱱᱚᱢᱵᱚᱨᱤᱡ ᱵᱟᱝ? ᱟᱯᱮ ᱦᱚᱸ ᱠᱚᱲᱟ ᱢᱤᱫᱴᱮᱱ ᱦᱤᱡᱩᱜ ᱯᱮ ᱫᱮᱞᱟ ᱭᱟ, ᱮᱠᱞᱟ ᱟᱠᱟᱫᱤᱧᱟ ᱠᱤᱱ᱾ ᱦᱤᱡᱩᱜ ᱯᱮ, ᱚᱠᱚᱭᱴᱟᱜ ᱯᱮ ᱦᱤᱡᱩᱜ ᱠᱟᱱᱟ ᱫᱮᱞᱟ᱾ ᱢᱮᱱᱟᱜ ᱯᱮᱭᱟ ᱛᱚ? ᱮᱠᱫᱚᱢ ᱴᱷᱤᱠ᱾ ᱚᱱᱟᱛᱮ ᱪᱮᱫ ᱠᱚ ᱢᱮᱱᱟ ᱯᱮ ᱵᱟᱲᱟᱭᱟ? ᱟᱸᱡᱚᱢ ᱢᱮᱱᱟ ᱱᱚᱛᱮ, ᱩᱱᱤ ᱢᱟᱭᱤᱠ ᱵᱟᱞᱟ ᱠᱚ ᱵᱟᱝ ᱡᱩᱛᱩᱜ ᱛᱟᱭᱟ ᱱᱤᱛᱚᱜ ᱫᱚ᱾ ᱩᱱᱤ ᱤᱱᱟᱹᱜ ᱜᱮ ᱵᱮᱥ ᱜᱮ ᱡᱩᱛᱩᱜ ᱠᱟᱱᱟ, ᱦᱤᱡᱩᱜ ᱢᱮ ᱛᱚ᱾ ᱞᱮ ᱵᱟᱵᱟ, ᱱᱩᱠᱩ ᱠᱚ ᱪᱤᱠᱟᱹᱜ ᱠᱟᱱᱟ ᱟᱨᱚ? ᱠᱤ ᱦᱩᱭᱞᱚ? ᱱᱟ, ᱱᱟ, ᱚᱱᱟ ᱫᱚ ᱪᱟᱯᱚᱲ ᱪᱟᱯᱲᱟ ᱵᱮᱱᱟ ᱞᱟᱝ ᱦᱟᱸᱜ, ᱦᱤᱡᱩᱜ ᱵᱮᱱ, ᱵᱟᱱᱟ ᱦᱚᱲ ᱞᱟᱝ ᱜᱚᱡ ᱵᱮᱱᱟ ᱛᱮᱦᱮᱧ ᱫᱚ᱾ ᱟᱢ ᱡᱟᱦᱟᱸ ᱞᱟᱹᱭ ᱢᱮᱱᱟᱜ ᱛᱟᱢᱟ ᱚᱱᱟ ᱨᱮᱢ ᱞᱟᱹᱭᱟ, ᱟᱨ ᱦᱟᱹᱱᱤ ᱡᱮᱨᱚᱠᱥ ᱟᱢ ᱨᱮᱱ ᱩᱱᱤ ᱦᱚᱸ ᱚᱱᱟ ᱛᱮᱭ ᱞᱟᱹᱭᱟ, ᱚᱱᱟᱢ ᱮᱢᱟᱭᱟ᱾ ᱛᱟᱨᱯᱚᱨ ᱫᱮᱠᱷᱪᱤ ᱠᱚᱛᱚ ᱫᱷᱟᱱᱮ ᱠᱚᱛᱚ ᱦᱮᱲᱮ᱾ ᱛᱟᱨᱯᱚᱨ ᱦᱟᱸᱜ ᱤᱧ ᱞᱟᱹᱭᱮᱜᱼᱟ᱾ ᱴᱷᱤᱠ ᱜᱮᱭᱟ? ᱫᱚᱢᱮ ᱯᱷᱚᱴᱚᱨ ᱯᱷᱚᱴᱚᱨ ᱫᱟᱲᱮᱭᱟᱜᱼᱟ᱾ ᱱᱩᱭ ᱡᱮ ᱪᱮᱫ ᱞᱮᱠᱟᱱ ᱦᱮᱨᱮᱞ ᱠᱟᱱᱟᱭ, ᱤᱧ ᱫᱚ ᱟᱹᱰᱤ ᱫᱤᱱ ᱠᱷᱚᱱᱤᱧ ᱵᱟᱰᱟᱭᱟ᱾ ᱦᱮᱨᱮᱞ ᱟᱞᱚᱢ ᱢᱤᱛᱟᱹᱧᱟ, ᱮᱠᱷᱚᱱ ᱵᱮᱨᱮᱞ ᱜᱮᱭᱟ᱾ ᱵᱟᱝ, ᱵᱟᱝ, ᱱᱩᱭ ᱫᱚ ᱦᱮᱨᱮᱞ ᱫᱚ ᱵᱟᱝ, ᱱᱩᱭ ᱫᱚ ᱦᱤᱡᱲᱟᱹ ᱠᱟᱱᱟᱭ᱾ ᱟᱸᱡᱚᱢ ᱯᱮᱭᱟ, ᱱᱩᱱᱟᱹᱜ ᱠᱚ ᱥᱚᱱᱢᱟᱱᱤᱧᱟ ᱢᱮᱱᱛᱮ ᱵᱟᱹᱧ ᱵᱟᱲᱟᱭᱮᱫ ᱛᱟᱦᱮᱸᱫ᱾ ᱟᱨ ᱦᱤᱡᱲᱟᱹ ᱨᱮᱱ ᱡᱮ ᱜᱤᱫᱽᱨᱟᱹ ᱠᱚ ᱦᱩᱭᱩᱜᱼᱟ, ᱚᱱᱟ ᱫᱚ ᱯᱨᱚᱛᱷᱚᱢᱤᱧ ᱵᱟᱲᱟᱭ ᱠᱮᱫᱟ᱾ ᱪᱮᱫᱟᱜ ᱥᱮ ᱤᱧ ᱨᱮᱱ ᱫᱚ ᱵᱟᱨᱭᱟ ᱢᱮᱱᱟᱜ ᱟᱠᱟᱫ ᱠᱤᱱ ᱫᱚ᱾ ᱚᱱᱟ ᱫᱚ ᱵᱟᱭ ᱵᱟᱲᱟᱭᱟ᱾ ᱛᱷᱤᱨᱚᱜ ᱢᱮ᱾ ᱟᱸᱡᱚᱢ ᱢᱮ, ᱢᱤᱫᱴᱮᱡ ᱠᱟᱛᱷᱟ ᱞᱟᱝ ᱢᱮᱛᱟᱢ ᱠᱟᱱᱟ᱾ ᱟᱨ ᱡᱚᱴᱮᱫ ᱡᱚᱴᱮᱫ ᱫᱚ ᱪᱮᱫ ᱱᱟ? ᱡᱚᱴᱮᱫ ᱞᱮᱢ ᱠᱷᱟᱱᱤᱧ ᱪᱤᱠᱟᱹᱜᱼᱟ? ᱵᱤᱱᱟᱹ ᱡᱚᱴᱮᱫ ᱛᱮ ᱨᱚᱲ ᱢᱮ᱾ ᱟᱵᱮᱱ ᱫᱚ ᱵᱟᱱᱟ ᱦᱚᱲ ᱢᱮᱱᱟᱜ ᱟᱠᱟᱫ ᱛᱤᱧ ᱵᱮᱱ, ᱦᱟᱱᱛᱮ ᱱᱟᱛᱮ ᱵᱮᱱ ᱥᱟᱵᱤᱧᱟ ᱟᱨ ᱵᱮᱱ ᱥᱤᱲᱟᱹᱧᱟ, ᱵᱟᱝ ᱱᱟ? ᱵᱟᱹᱞᱤᱧ ᱥᱤᱲᱟᱹ ᱢᱮᱭᱟ, ᱟᱞᱚᱢ ᱵᱚᱛᱚᱨᱚᱜᱼᱟ᱾ ᱦᱮᱸ, ᱢᱟ ᱞᱟᱹᱭ ᱢᱮ, ᱞᱟᱹᱭ ᱢᱮ, ᱞᱚᱜᱚᱱ, ᱞᱚᱜᱚᱱ᱾ ᱵᱟᱲᱟᱭᱟᱢ ᱱᱮᱛᱟᱨ ᱡᱩᱜᱽ ᱨᱮ ᱪᱮᱫ ᱦᱩᱭᱩᱜ ᱠᱟᱱᱟ? ᱦᱮᱸ, ᱪᱮᱫ? ᱦᱟᱺᱰᱤ ᱯᱟᱹᱨᱣᱟᱹ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜ ᱜᱮᱭᱟ, ᱦᱮᱸ ᱥᱮ? ᱛᱷᱤᱨᱚᱜ ᱢᱮ, ᱢᱮᱱᱫᱟᱭ ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜ ᱜᱮᱭᱟ᱾ ᱦᱚᱲᱢᱚ ᱫᱚ ᱵᱟᱝ, ᱜᱚᱱᱴᱷᱮ ᱜᱮ ᱠᱷᱟᱹᱞᱤ ᱱᱤᱠᱟᱹᱜ ᱛᱟᱞᱮᱭᱟ, ᱱᱤᱠᱟᱹ᱾ ᱛᱷᱤᱨᱚᱜ ᱢᱮ, ᱞᱟᱦᱟ ᱟᱸᱡᱚᱢ ᱯᱩᱨᱟᱹᱣ ᱢᱮ, ᱛᱟᱨᱯᱚᱨᱮ ᱠᱟᱛᱷᱟᱢ ᱨᱚᱲᱟ᱾ ᱢᱟ᱾ ᱦᱟᱺᱰᱤ ᱯᱟᱹᱨᱣᱟᱹ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜ ᱜᱮᱭᱟ, ᱟᱨ ᱚᱲᱟᱜ ᱨᱮ ᱮᱨᱟ ᱛᱟᱦᱮᱱ ᱛᱮ ᱵᱟᱨᱦᱮ ᱨᱮ ᱱᱟᱯᱟᱭ ᱱᱟᱯᱟᱭ ᱠᱩᱲᱤ ᱠᱚ ᱧᱮᱞ ᱞᱮᱠᱚ ᱠᱷᱟᱱ, ᱱᱩᱜᱼᱩ ᱱᱩᱭ ᱞᱮᱠᱟᱱ ᱠᱚᱲᱟ ᱠᱚᱣᱟᱜ ᱢᱮᱫ ᱫᱚ ᱡᱩᱞᱩᱜ ᱛᱟᱠᱚ ᱜᱮᱭᱟ, ᱦᱮᱸ ᱥᱮ? ᱦᱮᱸ, ᱥᱟᱹᱨᱤ ᱜᱮ᱾ ᱦᱟᱺᱰᱤ ᱠᱚ ᱧᱩ ᱞᱮᱠᱷᱟᱱ ᱠᱚᱲᱟ ᱦᱚᱲᱢᱚ ᱫᱚ ᱵᱩᱞᱩᱜ ᱜᱮᱭᱟ, ᱟᱨ ᱚᱲᱟᱜ ᱨᱮ ᱵᱟᱹᱦᱩ ᱛᱟᱦᱮᱱ ᱛᱩᱞᱩᱡ ᱪᱚᱨᱚᱠ ᱠᱩᱲᱤ ᱠᱚ ᱧᱮᱞ ᱞᱮᱠᱚ ᱠᱷᱟᱱ ᱠᱚᱲᱟ ᱢᱮᱫ ᱫᱚ ᱡᱩᱞᱩᱜ ᱜᱮᱭᱟ᱾ ᱟᱦᱟ, ᱵᱟᱱᱟ ᱦᱚᱲ ᱛᱮ᱾ ᱱᱩᱭ ᱫᱚᱭ ᱞᱟᱹᱭᱫᱟ ᱛᱟᱦᱟᱨᱮ ᱛᱟ ᱱᱟᱱᱟ ᱛᱟᱨᱟᱱᱟ, ᱟᱨ ᱦᱟᱹᱱᱤ ᱦᱚᱸ ᱛᱟᱭᱚᱢ ᱛᱟᱭᱚᱢ ᱛᱮᱢ ᱛᱚᱲᱟᱣᱟᱜ ᱠᱟᱱᱟ ᱵᱟᱝ ᱱᱟ? ᱟᱞᱮᱭᱟᱜ ᱫᱚ ᱡᱩᱞᱩᱜ ᱛᱟᱞᱮᱭᱟ, ᱢᱮᱫ ᱡᱩᱞᱩᱜ ᱛᱟᱞᱮᱭᱟ᱾ ᱪᱮᱫ ᱠᱚᱯᱮᱫ ᱠᱟᱛᱮ ᱮᱢ ᱛᱷᱤᱨ ᱟᱠᱟᱱᱟ? ᱪᱮᱫ ᱟᱫᱚ ᱞᱩᱰᱩ ᱞᱩᱰᱩ ᱫᱚᱢ ᱠᱚᱭᱚᱜ ᱟᱠᱟᱫᱟ, ᱢᱮᱫ ᱴᱷᱩᱜ ᱛᱟᱢᱟ᱾ ᱮ, ᱞᱟᱭᱤᱴ ᱫᱟᱫᱟ, ᱚᱯᱷ ᱠᱟᱜ ᱢᱮᱭᱟ, ᱟᱵᱚ ᱠᱚᱲᱟᱣᱟᱜ ᱢᱮᱫ ᱡᱩᱞᱩᱜ ᱠᱟᱱᱟ᱾ ᱪᱮᱫ ᱟᱫᱚ? ᱚᱯᱷ ᱠᱟᱜ ᱢᱮ, ᱜᱚᱴᱟ ᱠᱚ ᱧᱮᱞ ᱧᱟᱢᱟ᱾ ᱚᱯᱷ ᱢᱮ᱾ ᱢᱮᱱᱫᱟ ᱢᱮᱫ ᱡᱩᱞᱩᱜ ᱠᱟᱱ ᱛᱟᱞᱮᱭᱟ᱾ ᱛᱚᱵᱮ ᱟᱨ ᱟᱢ ᱫᱚ ᱱᱟ, ᱟᱵᱮᱱ ᱫᱚ ᱱᱟ? ᱪᱮᱫ ᱟᱹᱞᱤᱧ ᱫᱚ ᱪᱮᱫ? ᱟᱸᱡᱚᱢ ᱵᱮᱱ᱾ ᱪᱮᱫ? ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ᱾ ᱦᱮᱸ, ᱞᱟᱹᱴᱩᱜᱼᱟ ᱛᱚ᱾ ᱟᱨ ᱠᱟᱹᱴᱤᱡ ᱠᱟᱹᱴᱤᱡ ᱥᱩᱱᱩᱡ ᱛᱷᱚᱠᱲᱮ ᱜᱤᱫᱽᱨᱟᱹ ᱦᱚᱸᱠᱚ ᱠᱚᱲᱟᱜᱼᱟ᱾ ᱦᱮᱸ, ᱠᱚᱲᱟᱜ ᱟᱠᱚ ᱛᱚ᱾ ᱠᱚᱲᱟᱜ ᱟᱠᱚ ᱛᱚ᱾ ᱚᱱᱟ ᱛᱮᱜᱮ ᱛᱚ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱯᱮ ᱯᱟᱲᱟᱜᱼᱟ᱾ ᱵᱩᱡᱷᱟᱹᱣ? ᱮ, ᱛᱷᱤᱨᱚᱜ ᱯᱮᱭᱟ᱾ ᱟᱯᱮ ᱦᱚᱛᱮᱡ ᱛᱮᱜᱮ ᱱᱚᱝᱠᱟ ᱦᱩᱭᱩᱜ ᱠᱟᱱᱟ᱾ ᱠᱚᱲᱟ ᱠᱚ ᱩᱱᱟᱹᱜ ᱞᱮ ᱢᱟᱱᱟ ᱯᱮᱭᱟ, ᱢᱟᱱᱮ ᱟᱞᱮ ᱫᱚ ᱜᱟᱨᱞᱯᱷᱨᱮᱱᱰ ᱠᱚ, ᱩᱱᱟᱹᱜ ᱞᱮ ᱢᱮᱛᱟ ᱯᱮᱭᱟ, "ᱟᱞᱚᱯᱮ ᱧᱩᱭᱟ, ᱟᱞᱚᱯᱮ ᱧᱩᱭᱟ", ᱟᱸᱡᱚᱢᱟᱯᱮ ᱠᱟᱛᱷᱟ? ᱠᱷᱟᱹᱞᱤ ᱜᱟᱸᱡᱟ, ᱯᱟᱹᱣᱨᱟᱹ, ᱦᱟᱺᱰᱤ ᱠᱚ ᱯᱟᱸᱡᱟ ᱵᱟᱲᱟᱭᱟ᱾ ᱚᱱᱟ ᱦᱚᱸ ᱟᱯᱮ ᱠᱷᱟᱹᱛᱤᱨ ᱛᱮᱜᱮ ᱞᱮ ᱧᱩᱭᱟ᱾ ᱟᱞᱮ ᱫᱚ ᱪᱮᱫ ᱞᱮ ᱪᱤᱠᱟᱹ ᱠᱮᱫ ᱯᱮᱭᱟ? ᱪᱮᱫ ᱞᱮ ᱪᱤᱠᱟᱹ ᱠᱮᱫ ᱯᱮᱭᱟ? ᱦᱚᱸ᱾ ᱢᱤᱫᱴᱮᱱ ᱜᱟᱱ ᱠᱩᱲᱤ ᱵᱟᱹᱱᱩᱜ ᱟᱠᱟᱫ ᱠᱚᱣᱟ ᱱᱚᱝᱠᱟᱱ ᱠᱚ, ᱡᱮ ᱱᱚᱜᱼᱚ ᱱᱚᱝᱠᱟ ᱦᱟᱹᱲᱩᱵ ᱠᱟᱛᱮ ᱞᱮ ᱢᱮᱛᱟᱢᱟ, ᱪᱮᱫ ᱜᱮ ᱟᱞᱚᱢ ᱪᱤᱱᱛᱟᱹᱜᱼᱟ, ᱱᱚᱣᱟ ᱢᱚᱱᱮ ᱦᱚᱲᱢᱚ ᱡᱤᱣᱤ ᱟᱢᱟᱜ ᱠᱟᱱ ᱜᱮᱭᱟ, ᱢᱚᱱ ᱛᱮ ᱯᱟᱲᱦᱟᱜ ᱢᱮ ᱟᱨ ᱪᱟᱹᱠᱨᱤ ᱧᱟᱢ ᱢᱮ᱾ ᱢᱤᱫᱴᱮᱱ ᱠᱩᱲᱤ ᱵᱟᱠᱚ ᱢᱮᱱᱟ ᱱᱚᱣᱟ ᱠᱟᱛᱷᱟ ᱫᱚ᱾ ᱢᱮᱱᱟᱠᱚ, ᱦᱟᱱᱟ ᱱᱟᱣᱟᱭ ᱠᱤᱨᱤᱧ ᱦᱚᱪᱚ ᱢᱮᱭᱟ, ᱡᱤᱵᱚᱱᱮ ᱵᱚᱨᱵᱟᱫ ᱛᱟᱢᱟ, ᱢᱩᱪᱟᱹᱫ ᱨᱮᱫᱚᱭ ᱢᱮᱱᱟ, "ᱤᱧ ᱵᱟᱵᱟ ᱜᱚᱜᱚ ᱛᱟᱹᱠᱤᱱ ᱵᱟᱹᱠᱤᱱ ᱠᱩᱥᱤᱜ ᱠᱟᱱᱟ, ᱤᱧ ᱫᱚ ᱵᱟᱹᱧ ᱡᱟᱶᱟᱭᱚᱜᱼᱟ᱾" ᱮᱸᱜᱟᱢᱮᱢ ᱛᱟᱦᱞᱮ ᱫᱩᱞᱟᱹᱲ ᱥᱚᱢᱚᱭ ᱫᱚ ᱪᱮᱫ ᱟᱢ ᱜᱚᱜᱚ ᱟᱨ ᱟᱢ ᱵᱟᱵᱟ ᱠᱩᱞᱤ ᱠᱟᱛᱮᱢ ᱫᱩᱞᱟᱹᱲ ᱞᱤᱫᱤᱧᱟ? ᱦᱮᱸ? ᱛᱷᱤᱨᱚᱜ ᱯᱮ, ᱟᱞᱮ ᱞᱮ ᱚᱱᱠᱟᱱᱟ᱾ ᱚᱱᱟ ᱠᱷᱟᱹᱛᱤᱨ ᱟᱫᱚ ᱠᱚᱲᱟ ᱫᱚ ᱵᱟᱪᱷᱟ ᱵᱟᱪᱷᱤ ᱠᱳᱱᱳ ᱥᱤᱥᱴᱮᱢ ᱵᱟᱹᱱᱩᱜᱼᱟ, ᱵᱟᱝ? ᱵᱟᱪᱷᱟ ᱵᱟᱪᱷᱤ᱾ ᱚᱱᱟ ᱛᱮᱜᱮ ᱛᱚ ᱠᱚᱲᱟ ᱠᱚᱧ ᱢᱮᱛᱟ ᱯᱮᱭᱟ, ᱟᱨᱮ ᱩᱱᱟᱹᱜ ᱟᱞᱚᱯᱮ ᱫᱩᱞᱟᱹᱲ ᱟᱠᱚᱣᱟ ᱡᱮ ᱧᱟᱢ ᱦᱩᱭᱩᱜ ᱛᱟᱯᱮ ᱠᱚᱥᱴᱚ, ᱟᱨ ᱩᱱᱟᱹᱜ ᱟᱞᱚᱯᱮ ᱢᱚᱡᱽ ᱟᱠᱚᱣᱟ ᱡᱮ ᱡᱤᱣᱤ ᱛᱟᱯᱮ ᱱᱚᱥᱴᱚ᱾ ᱟᱨᱮ ᱤᱧ ᱫᱚ ᱵᱟᱹᱧ ᱢᱮᱱᱟ ᱡᱮ ᱡᱚᱛᱚ ᱠᱩᱲᱤ ᱯᱮ ᱠᱷᱟᱨᱟᱯᱟ, ᱚᱱᱟ ᱠᱟᱛᱷᱟ ᱫᱚ ᱵᱟᱝ᱾ ᱠᱤᱪᱷᱩ ᱠᱤᱪᱷᱩ ᱠᱩᱲᱤ ᱠᱷᱟᱹᱛᱤᱨ ᱠᱚᱲᱟ ᱞᱮ ᱵᱮᱱᱟᱜ ᱠᱟᱱᱟ ᱱᱮᱥᱟᱜᱨᱚᱥᱛᱚ, ᱵᱟᱹᱲᱤᱡ ᱮᱜᱼᱟ ᱞᱮ ᱥᱟᱥᱛᱷᱚ, ᱟᱨ ᱩᱱᱤ ᱠᱩᱲᱤ ᱜᱮ ᱧᱮᱞᱮ ᱢᱮ ᱮᱴᱟᱜ ᱦᱚᱲᱟᱜ ᱯᱟᱨᱠᱚᱢ ᱞᱟᱲᱟᱣ ᱨᱮ ᱵᱮᱥᱛᱚ᱾ ᱦᱟᱯᱮ, ᱦᱟᱯᱮ, ᱛᱷᱤᱨᱚᱜ ᱯᱮ, ᱠᱷᱟᱹᱞᱤ ᱠᱚ ᱨᱟᱹᱜᱟᱹᱣ ᱨᱟᱹᱜᱟᱹᱣ ᱠᱮᱜᱼᱟ᱾ ᱚᱱᱟ ᱠᱷᱟᱹᱛᱤᱨ ᱜᱮᱛᱚ ᱱᱤᱛᱚᱜ ᱠᱚᱲᱟᱣᱟᱜ ᱪᱮᱫ ᱦᱩᱭᱩᱜ ᱠᱟᱱᱟ, ᱛᱚᱵᱮ ᱟᱸᱡᱚᱢ ᱯᱮ, ᱦᱮᱸ ᱥᱮ? ᱪᱮᱫ ᱦᱩᱭᱩᱜ ᱠᱟᱱᱟ? ᱵᱟᱠᱚ ᱞᱟᱹᱭᱟ, ᱵᱤᱞᱤ ᱩᱞ ᱫᱚ ᱦᱮᱲᱮᱢ ᱜᱮᱭᱟ, ᱛᱮᱨᱮᱞ ᱫᱚ ᱠᱟᱥᱟ᱾ ᱵᱤᱞᱤ ᱩᱞ ᱫᱚ ᱦᱮᱲᱮᱢ ᱜᱮᱭᱟ, ᱛᱮᱨᱮᱞ ᱫᱚ ᱠᱟᱥᱟ᱾ ᱚᱱᱟ ᱛᱮᱜᱮ ᱱᱟᱦᱟᱜ ᱨᱮᱱ ᱠᱚᱲᱟ ᱰᱟᱺᱜᱩᱣᱟᱹ ᱠᱩᱲᱤ ᱵᱟᱝ ᱠᱟᱛᱮ ᱪᱷᱟᱹᱰᱣᱤ ᱠᱩᱲᱤ ᱨᱮᱠᱚ ᱯᱷᱟᱥᱟ᱾ ᱟᱪᱪᱷᱟ᱾ ᱦᱮᱸ ᱥᱮ ᱦᱮᱸ, ᱥᱟᱹᱨᱤ ᱜᱮᱛᱚ ᱱᱚᱣᱟ ᱫᱚ᱾ ᱦᱮᱸ, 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 ᱢᱟ, ᱢᱟ, ᱟᱢ ᱦᱚᱸ ᱩᱥᱠᱩᱨᱟᱜ ᱢᱮ, ᱢᱟ᱾ ᱢᱟ ᱱᱟ, ᱩᱥᱠᱩᱨᱟᱜ ᱢᱮ, ᱢᱟ᱾ ᱢᱟ, ᱢᱟ᱾ ᱢᱟ, ᱱᱚᱰᱮ ᱞᱟᱦᱟᱜ ᱢᱮ, ᱢᱟ᱾ ᱢᱟ, ᱪᱮᱫ ᱞᱮᱠᱟᱢ ᱩᱥᱠᱩᱨ ᱮᱫᱟ, ᱢᱟ᱾ ᱱᱟᱹᱭ ᱜᱟᱰᱟ ᱨᱮᱫᱚ ᱵᱟᱹᱞᱤ ᱛᱟᱦᱮᱱ, ᱠᱚᱞᱚᱢ ᱫᱚ ᱠᱟᱹᱞᱤ᱾ ᱱᱟᱹᱭ ᱜᱟᱰᱟ ᱨᱮᱫᱚ ᱵᱟᱹᱞᱤ ᱛᱟᱦᱮᱱ, ᱠᱚᱞᱚᱢ ᱨᱮᱫᱚ ᱠᱟᱹᱞᱤ᱾ ᱟᱨ ᱰᱟᱺᱜᱩᱣᱟᱹ ᱠᱩᱲᱤ ᱵᱟᱹᱜᱤ ᱠᱟᱛᱮ ᱪᱷᱟᱹᱰᱣᱤ ᱠᱩᱲᱤ ᱨᱮᱠᱚ ᱡᱷᱟᱹᱞᱤ᱾ ᱛᱟᱭ ᱛᱚ? ᱛᱤᱱᱟᱹᱜ ᱢᱚᱡᱽ ᱠᱤᱱ ᱞᱟᱹᱭ ᱠᱮᱜᱼᱟ᱾ ᱩᱱᱤᱴᱟᱜ ᱦᱚᱸ ᱵᱟᱭ ᱠᱚᱢᱟ, ᱡᱮᱨᱚᱠᱥᱤᱡ᱾ ᱱᱟᱥᱮ ᱱᱟᱥᱮ ᱨᱮ ᱞᱟᱦᱟᱜ ᱠᱟᱱᱟ᱾ ᱱᱟᱹᱭ ᱜᱟᱰᱟ ᱨᱮ ᱵᱟᱹᱞᱤ ᱛᱟᱦᱮᱱ᱾ ᱟᱪᱪᱷᱟ᱾ ᱵᱟᱝ ᱱᱟ, ᱱᱟᱹᱭ ᱜᱟᱰᱟ ᱨᱮᱫᱚ ᱵᱟᱹᱞᱤ ᱫᱚ ᱵᱟᱝ ᱛᱟᱦᱮᱱᱟ, ᱱᱟᱹᱭ ᱜᱟᱰᱟ ᱨᱮᱫᱚ ᱦᱟᱹᱛᱤ ᱤᱡ ᱛᱟᱦᱮᱱᱟ᱾ ᱨᱚᱲ ᱟᱸᱡᱚᱢ ᱛᱟᱭ ᱢᱮ᱾ ᱟᱨ ᱟᱵᱮᱱ ᱪᱷᱟᱹᱰᱣᱤ ᱵᱮᱱ ᱢᱮᱱᱮᱜᱼᱟ, ᱟᱵᱮᱱ ᱵᱮᱱ ᱵᱟᱲᱟᱭᱟ ᱪᱷᱟᱹᱰᱣᱤ ᱠᱩᱲᱤ ᱫᱩᱞᱟᱹᱲ ᱛᱤᱱᱟᱹᱜ ᱥᱤᱵᱤᱞᱟ? ᱵᱟᱲᱟᱭᱟᱵᱮᱱ? ᱟᱢ ᱫᱚᱢ ᱵᱟᱰᱟᱭᱟ? ᱪᱮᱫ ᱱᱟ, ᱪᱷᱟᱹᱰᱣᱤ ᱠᱩᱲᱤᱧ ᱯᱚᱴᱟᱣ ᱟᱠᱟᱫ ᱠᱚᱣᱟ᱾ ᱚᱱᱟ ᱛᱮᱜᱮ᱾ ᱵᱟᱹᱵᱩ, ᱡᱟᱦᱟᱸ ᱥᱤᱵᱤᱞᱟ ᱚᱱᱟ ᱜᱮᱠᱚ ᱡᱚᱢᱟ, ᱦᱮᱸ ᱥᱮ ᱵᱟᱝ? ᱟᱨᱮ ᱰᱟᱺᱜᱩᱣᱟᱹ ᱠᱩᱲᱤᱢ ᱫᱩᱞᱟᱹᱲᱤᱭᱟ, ᱩᱱᱤ ᱪᱮᱫ ᱪᱚᱭ ᱵᱚᱛᱚᱨᱚᱜᱼᱟ ᱦᱟᱱᱟ ᱱᱟᱣᱟ, ᱦᱮᱸ ᱪᱮ? ᱦᱮᱸ, ᱵᱚᱛᱚᱨᱚᱜᱼᱟ᱾ ᱚᱱᱟ ᱛᱮᱜᱮ ᱛᱚᱧ ᱢᱮᱱᱟ, ᱰᱟᱺᱜᱩᱣᱟᱹ ᱠᱩᱲᱤ ᱠᱚ ᱫᱩᱞᱟᱹᱲ ᱞᱮᱭᱟ ᱵᱚᱛᱚᱨ ᱵᱚᱛᱚᱨ ᱛᱮ᱾ ᱟᱪᱪᱷᱟ᱾ ᱵᱟᱹᱦᱩ ᱠᱩᱲᱤ ᱠᱚ ᱫᱩᱞᱟᱹᱲ ᱞᱮᱭᱟ ᱡᱷᱚᱛᱚᱣᱟᱜ ᱦᱤᱥᱟᱹᱵ ᱠᱟᱛᱮ, ᱦᱮᱸ ᱪᱮ? ᱪᱷᱟᱹᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱮᱭ ᱡᱮᱨᱚᱠᱥ, ᱟᱸᱡᱚᱢ ᱠᱟᱜ ᱢᱮ, ᱦᱟᱱᱟ ᱫᱷᱟᱨᱮ ᱟᱸᱡᱚᱢ ᱢᱮ᱾ ᱰᱟᱺᱜᱩᱣᱟᱹ ᱠᱩᱲᱤ ᱠᱚ ᱫᱩᱞᱟᱹᱲ ᱞᱮᱭᱟ ᱵᱚᱛᱚᱨ ᱵᱚᱛᱚᱨ ᱛᱮ, ᱵᱟᱹᱦᱩ ᱠᱩᱲᱤ ᱠᱚ ᱫᱩᱞᱟᱹᱲ ᱞᱮᱭᱟ ᱡᱷᱚᱛᱚᱣᱟᱜ ᱦᱤᱥᱟᱹᱵ ᱠᱟᱛᱮ, ᱪᱷᱟᱹᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ, ᱪᱷᱟᱹᱰᱣᱤ ᱠᱩᱲᱤ ᱠᱚ ᱫᱩᱞᱟᱹᱲ ᱞᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜ ᱜᱮᱭᱟ ᱦᱤᱡᱲᱟᱹ ᱠᱷᱚᱱ ᱦᱚᱸ ᱡᱟᱹᱥᱛᱤ, ᱟᱨᱮ ᱦᱤᱡᱲᱟᱹ ᱠᱷᱚᱱ ᱦᱚᱸ ᱡᱟᱹᱥᱛᱤ᱾ ᱟᱪᱪᱷᱟ, ᱛᱤ ᱯᱮ ᱛᱷᱟᱭᱚ ᱠᱮᱫ ᱫᱚ, ᱟᱯᱮ ᱯᱮ ᱡᱷᱟᱹᱞᱤ ᱵᱟᱲᱟ ᱟᱠᱟᱱᱟ ᱥᱮ ᱪᱮᱫ ᱪᱷᱟᱹᱰᱣᱤ ᱠᱩᱲᱤ ᱨᱮ? ᱡᱷᱟᱹᱞᱤ ᱢᱮᱱᱟᱜ ᱯᱮᱭᱟ? ᱟᱭᱳ ᱱᱟ᱾ ᱟᱭᱳ ᱱᱟ᱾ ᱦᱟᱯᱮ ᱛᱷᱤᱨᱚᱜ ᱢᱮ, ᱢᱤᱫᱴᱟᱝ ᱠᱟᱛᱷᱟᱧ ᱠᱩᱞᱤᱭᱮᱫ ᱠᱚᱣᱟ ᱠᱷᱟᱹᱞᱤ ᱜᱮ᱾ ᱟᱪᱪᱷᱟ, ᱡᱟᱦᱟᱸ ᱛᱤᱱᱟᱹᱜ ᱠᱚᱲᱟ ᱢᱮᱱᱟᱜ ᱯᱮ, ᱡᱷᱚᱛᱚ ᱜᱮ ᱪᱷᱟᱹᱰᱣᱤ ᱠᱩᱲᱤ ᱨᱮᱯᱮ ᱡᱷᱟᱹᱞᱤ ᱟᱠᱟᱱᱟ? ᱮᱭᱟ, ᱤᱧ ᱞᱟᱹᱜᱤᱫ ᱛᱮ ᱢᱤᱫᱴᱟᱝ ᱦᱚᱸ ᱥᱟᱨᱮᱡ ᱵᱟᱹᱱᱩᱜ ᱯᱮᱭᱟ? ᱟᱢ ᱦᱚᱸ ᱱᱤᱱ ᱴᱩᱠᱩ ᱪᱷᱟᱹᱰᱣᱤ ᱢᱮᱱᱟ, ᱱᱤᱱ ᱴᱩᱠᱩ, ᱵᱟᱝ, ᱱᱚᱝᱠᱟ ᱫᱚ ᱵᱟᱝ, ᱱᱚᱝᱠᱟ ᱫᱚ ᱵᱟᱝ᱾ ᱟᱢ ᱦᱚᱸ ᱪᱷᱟᱹᱰᱣᱤ ᱞᱮᱠᱟᱜ ᱢᱮ, ᱟᱢ ᱴᱷᱮᱱ ᱠᱚ ᱡᱷᱟᱹᱞᱤᱜᱼᱟ᱾ ᱥᱟᱹᱨᱤ ᱥᱮ? ᱪᱷᱟᱹᱰᱣᱤ ᱢᱮᱱᱮ ᱠᱷᱟᱱ ᱪᱮᱫ ᱞᱮᱠᱟ ᱜᱟᱹᱲᱤ ᱮᱸᱜᱟ ᱞᱮᱠᱟ ᱤᱥᱤᱲ ᱜᱚᱫ ᱮᱫᱟ᱾ ᱤᱥᱤᱲ ᱨᱮᱱᱟᱜ ᱠᱟᱛᱷᱟ ᱫᱚ ᱵᱟᱝ ᱦᱩᱭᱩᱜ ᱠᱟᱱᱟ᱾ ᱛᱚᱵᱮ ᱪᱮᱫ? ᱤᱧ ᱢᱟ ᱪᱤᱞᱤ ᱦᱚᱸ ᱵᱟᱠᱚ ᱯᱨᱚᱯᱳᱡᱤᱝ ᱠᱟᱱ ᱫᱚ ᱡᱮ I love you ᱢᱮᱱᱛᱮ, ᱟᱢ ᱤᱧ ᱪᱤᱠᱟᱹᱭᱟ, ᱵᱟᱯᱞᱟ ᱢᱮᱭᱟ ᱢᱮᱱᱛᱮ᱾ ᱪᱷᱟᱹᱰᱣᱤ ᱤᱧ ᱫᱚ ᱚᱠᱟ ᱠᱷᱚᱱ? ᱪᱮᱫᱟᱜ ᱠᱚ ᱢᱮᱛᱟᱢᱟ? ᱤᱧ ᱢᱟ ᱰᱟᱺᱜᱩᱣᱟᱹ ᱛᱮᱜᱮᱧ ᱵᱩᱰᱷᱤᱜ ᱠᱟᱱ ᱫᱚ᱾ ᱵᱩᱰᱷᱤᱜ ᱢᱮ᱾ ᱟᱢ ᱫᱚ ᱱᱟ ᱪᱮᱫ ᱞᱮᱠᱟᱢ ᱧᱮᱞᱚᱜᱼᱟ, ᱚᱱᱟ ᱫᱚ ᱤᱧᱤᱧ ᱵᱟᱲᱟᱭᱟ᱾ ᱥᱟᱞᱟ ᱮᱠᱫᱚᱢ ᱜᱚᱴᱟ ᱱᱚᱣᱟ ᱡᱚᱦᱟ ᱠᱚᱠᱤᱱ ᱟᱨᱟᱜ ᱪᱟᱵᱟᱣ ᱟᱠᱟᱫ ᱛᱟᱹᱠᱤᱱᱟ᱾ ᱦᱮᱸ, ᱢᱮᱫ ᱠᱩᱴᱤ ᱩᱵ ᱦᱚᱸᱠᱤᱱ ᱦᱮᱸᱫᱮᱣ ᱟᱠᱟᱫ ᱛᱟᱹᱠᱤᱱᱟ᱾ ᱟᱵᱟᱨ ᱱᱚᱰᱮ ᱱᱚᱠᱚᱞ ᱩᱵ ᱧᱟᱢᱚᱜ ᱠᱟᱱᱟ, ᱱᱚᱰᱮ ᱠᱚ ᱞᱟᱜᱟᱣ ᱮᱫᱟ, ᱱᱚᱰᱮ᱾ ᱟᱨᱚ ᱵᱮᱱ ᱞᱟᱹᱭ ᱦᱚᱪᱚᱧᱟ? ᱚᱠᱟᱨᱮ ᱞᱟᱜᱟᱣ ᱮᱫᱟ? ᱩᱵ ᱵᱮᱱ ᱞᱟᱜᱟᱣ ᱮᱫᱟ? ᱦᱮᱸ, ᱢᱟ, ᱜᱩᱛᱩ ᱜᱚᱡᱚᱜ ᱵᱮᱱ, ᱢᱟ᱾ ᱢᱟ, ᱢᱟ, ᱢᱟ᱾ ᱩᱵ ᱫᱚ ᱚᱠᱟ ᱴᱷᱮᱱ ᱤᱧ ᱞᱟᱜᱟᱣ ᱮᱫᱟ? ᱵᱟᱠᱚ ᱢᱮᱱ ᱠᱟᱫᱟ, ᱵᱟᱯ ᱜᱮ ᱪᱷᱟᱲᱮᱱᱟ? ᱱᱤᱛᱚᱜ ᱟᱢ ᱫᱤᱫᱤ ᱠᱚ ᱪᱷᱟᱲᱮᱱᱟ, ᱢᱟ᱾ ᱞᱟᱸᱫᱟ ᱧᱮᱞ ᱛᱟᱹᱠᱤᱱ ᱢᱮ᱾ ᱟᱨ ᱡᱟᱦᱟᱸ ᱪᱮᱫ ᱞᱟᱹᱭ ᱨᱮᱱᱟᱜ ᱢᱮᱱᱟᱜ ᱛᱟᱵᱮᱱᱟ? ᱢᱮᱱᱟᱜ ᱛᱟᱹᱞᱤᱧᱟ ᱛᱚ᱾ ᱦᱮᱸ᱾ ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ᱾ ᱟᱨ ᱪᱮᱫ? ᱛᱷᱤᱨᱚᱜ ᱢᱮ, ᱟᱫᱚ ᱟᱢ ᱫᱚ ᱵᱟᱢ ᱞᱟᱹᱭ ᱫᱟᱲᱮᱭᱟᱜᱼᱟ᱾ ᱦᱮᱸ᱾ ᱦᱚᱯᱚᱱ ᱧᱚᱜ ᱜᱮᱭᱟᱢ, ᱦᱮᱸ ᱥᱮ? ᱟᱪᱪᱷᱟ᱾ ᱞᱟᱹᱭ ᱫᱟᱠᱚ, ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱦᱮᱸ ᱥᱮ? ᱦᱮᱸ, ᱦᱮᱸ᱾ ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱟᱨ ᱫᱩᱞᱟᱹᱲ ᱨᱮᱠᱚ ᱡᱷᱟᱹᱞᱤ ᱞᱮᱱᱠᱷᱟᱱ ᱠᱚᱲᱟ, ᱰᱟᱺᱜᱩᱣᱟᱹ ᱠᱩᱲᱤ ᱠᱚ ᱧᱮᱞ ᱠᱚᱣᱟ ᱵᱟᱨ ᱜᱤᱫᱽᱨᱟᱹ ᱮᱸᱜᱟᱛ ᱠᱚᱦᱚᱸ᱾ ᱮᱠᱫᱚᱢ ᱱᱚᱣᱟ ᱫᱚ ᱥᱟᱹᱨᱤ ᱠᱟᱛᱷᱟ᱾ ᱢᱟᱭᱟ, ᱛᱷᱟᱭᱚᱭ ᱯᱮ᱾ ᱛᱷᱤᱨ ᱫᱚ ᱯᱮ ᱱᱤᱛᱚᱜ ᱫᱚ᱾ ᱵᱟᱭ ᱡᱳᱨ ᱡᱳᱨ᱾ ᱜᱟᱱᱚᱜᱼᱟ, ᱵᱟᱭ ᱜᱟᱱᱚᱜᱼᱟ᱾ ᱢᱟᱱᱮ ᱥᱟᱹᱨᱤ ᱠᱟᱛᱷᱟᱧ ᱞᱟᱹᱭ ᱠᱟᱫᱟ ᱛᱚ, ᱚᱱᱟ ᱛᱮᱜᱮ ᱵᱟᱯᱮ ᱛᱷᱟᱭᱚᱭᱮᱫᱟ᱾ ᱚ, ᱡᱩᱫᱤ ᱥᱟᱹᱨᱤ ᱠᱟᱛᱷᱟ ᱠᱟᱱᱟ, ᱢᱟ ᱛᱟᱦᱞᱮ ᱟᱢᱨᱮᱱ ᱜᱟᱛᱮ ᱠᱩᱲᱤ ᱦᱤᱞᱤ ᱫᱟᱹᱭ᱾ ᱠᱩᱲᱤ ᱜᱮ ᱵᱟᱹᱱᱩᱜ ᱠᱚᱣᱟ, ᱡᱷᱚᱛᱚ ᱠᱚᱲᱟ ᱛᱮᱠᱚ ᱯᱮᱨᱮᱡ ᱪᱟᱵᱟ ᱟᱠᱟᱫᱟ᱾ ᱫᱟᱣ ᱜᱮ ᱵᱟᱠᱚ ᱮᱢ ᱠᱟᱜ ᱠᱚᱣᱟ᱾ ᱟᱹᱰᱤ ᱛᱟᱭᱚᱢ ᱨᱮ ᱢᱮᱱᱟᱜ ᱠᱚᱣᱟ ᱩᱱᱠᱩ, ᱟᱸᱡᱚᱢ ᱧᱟᱢ ᱫᱟᱠᱚ ᱥᱮ ᱵᱟᱝ ᱥᱚᱢᱯᱩᱨᱱᱚ ᱵᱟᱹᱧ ᱵᱟᱰᱟᱭᱟ᱾ ᱟᱸᱡᱚᱢᱮᱫ ᱜᱮᱭᱟ ᱠᱚ, ᱢᱟ ᱛᱟᱦᱞᱮ ᱛᱷᱟᱭᱚ ᱦᱚᱪᱚ ᱠᱚᱢ᱾ ᱵᱟᱠᱚ ᱛᱷᱟᱭᱚᱭᱟ, ᱞᱟᱡᱟᱜ ᱟᱠᱚ ᱩᱱᱠᱩ ᱫᱚ᱾ ᱦᱮᱸ, ᱞᱟᱡᱟᱜ ᱟᱠᱚ, ᱛᱷᱟᱭᱚ ᱨᱮᱱᱟᱜ ᱡᱳᱨ ᱜᱮ ᱵᱟᱹᱱᱩᱜ ᱛᱟᱯᱮᱭᱟ᱾ ᱛᱚ ᱟᱪᱪᱷᱟ, ᱞᱟᱹᱭ ᱯᱮ ᱥᱮ, ᱰᱟᱺᱜᱩᱣᱟᱹ ᱠᱩᱲᱤ ᱞᱮᱠᱟ ᱯᱮ ᱧᱮᱞ ᱠᱚᱣᱟ ᱥᱮ ᱵᱟᱝ ᱵᱟᱨ ᱜᱤᱫᱽᱨᱟᱹ ᱮᱸᱜᱟᱛ ᱵᱟᱹᱦᱩ ᱠᱩᱲᱤ ᱠᱚᱦᱚᱸ? ᱟᱨ ᱚᱱᱠᱟᱢ ᱚᱯᱚᱢᱟᱱᱤᱧᱟ? ᱚᱱᱟ ᱟᱢ ᱫᱚ ᱵᱮᱥᱤᱭᱤᱡ ᱠᱟᱱᱟᱢ᱾ ᱟᱢ ᱥᱚᱸᱜᱮ ᱛᱮ ᱩᱱᱠᱩ ᱠᱚᱲᱟ ᱦᱚᱸ ᱠᱟᱱᱟ ᱠᱚ ᱛᱚ᱾ ᱟᱸᱡᱚᱢ ᱢᱮ ᱛᱟᱦᱞᱮ᱾ ᱦᱮᱸ, ᱟᱸᱡᱚᱢᱮᱫ ᱜᱮ, ᱞᱩᱛᱩᱨ ᱢᱮᱱᱟᱜᱼᱟ, ᱞᱟᱹᱭ ᱢᱮ᱾ ᱪᱮᱫ ᱨᱮᱱᱟᱜ ᱢᱚᱪᱟᱢ ᱵᱮᱫᱚᱜ ᱠᱟᱱᱟ ᱟᱢ ᱫᱚ? ᱰᱟᱴᱟ ᱩᱰᱩᱠ ᱠᱟᱛᱟᱢ᱾ ᱢᱚᱱᱮ ᱦᱩᱭᱩᱜ ᱠᱟᱱᱟ ᱦᱟᱹᱱᱤ ᱤᱭᱟᱹ ᱞᱮᱠᱟ, ᱜᱩᱦᱩᱢ ᱫᱤᱯᱤᱞ ᱫᱤᱯᱤᱞ ᱛᱮ ᱪᱟᱯ ᱪᱟᱯ᱾ ᱠᱟᱛᱷᱟ ᱫᱚ ᱚᱸᱰᱮ ᱫᱚ ᱵᱟᱝ ᱠᱟᱱᱟ᱾ ᱢᱮᱱ ᱠᱟᱫᱟ ᱠᱚ, ᱛᱩᱲ ᱛᱩᱠᱟᱹ ᱞᱩᱥᱩ ᱯᱩᱸᱰᱩ ᱡᱷᱟᱸᱡᱽᱨᱟ ᱯᱚᱛᱟᱢ ᱛᱩᱠᱟᱹ᱾ ᱛᱩᱲ ᱛᱩᱠᱟᱹ ᱫᱚ ᱞᱩᱥᱩ ᱯᱩᱸᱰᱩ ᱜᱮᱭᱟ ᱟᱨ ᱯᱚᱛᱟᱢ ᱛᱩᱠᱟᱹ ᱫᱚ ᱡᱷᱟᱸᱡᱽᱨᱟ ᱜᱮᱭᱟ, ᱵᱤᱞᱤ ᱦᱚᱸ ᱵᱤᱞᱤᱢ ᱧᱮᱞ ᱧᱟᱢᱟ᱾ ᱦᱮᱸ ᱪᱮ? ᱦᱟᱱᱟ ᱵᱟᱝ ᱱᱚᱣᱟᱢ ᱫᱳᱥᱤᱧ ᱠᱟᱱᱟ ᱛᱚ, ᱱᱤᱛᱚᱜ ᱟᱸᱡᱚᱢ ᱵᱮᱱ᱾ ᱛᱩᱲ ᱛᱩᱠᱟᱹ ᱞᱩᱥᱩ ᱯᱩᱸᱰᱩ ᱡᱷᱟᱸᱡᱽᱨᱟ ᱯᱚᱛᱟᱢ ᱛᱩᱠᱟᱹ, ᱟᱨ ᱡᱟᱦᱟᱸ ᱛᱤᱱᱟᱹᱝ ᱜᱮ ᱠᱤᱨᱤᱧᱟᱜ ᱢᱮ 12 ᱦᱟᱛ ᱥᱟᱹᱲᱤ ᱵᱟᱹᱦᱩ ᱠᱩᱲᱤ ᱫᱚ, ᱥᱟᱞᱟ ᱱᱚᱝᱠᱟ ᱠᱚ ᱵᱟᱸᱫᱮᱜ ᱠᱟᱱᱟ, ᱧᱮᱞᱚᱜ ᱛᱟᱠᱚᱣᱟ ᱞᱟᱡ ᱛᱟᱞᱟᱨᱮ ᱵᱩᱠᱟᱹ, ᱟᱨᱮ ᱞᱟᱡ ᱛᱟᱞᱟᱨᱮ ᱵᱩᱠᱟᱹ᱾ ᱚᱱᱟ ᱠᱷᱟᱡ ᱫᱚ ᱪᱮᱫ ᱞᱮᱠᱟ ᱠᱚ ᱛᱷᱟᱭᱚ ᱜᱚᱫ ᱠᱮᱜᱼᱟ ᱨᱟᱹᱜᱟᱹᱣ ᱨᱟᱹᱜᱟᱹᱣ ᱠᱟᱛᱮ᱾ ᱟᱨ ᱤᱧ ᱡᱚᱠᱷᱚᱱ ᱥᱟᱹᱨᱤ ᱠᱟᱛᱷᱟᱧ ᱞᱟᱹᱭ ᱠᱮᱜᱼᱟ, ᱛᱚᱠᱷᱚᱱ ᱫᱚ ᱡᱚᱛᱚ ᱦᱚᱲᱟᱜ ᱢᱚᱪᱟ ᱨᱮ ᱯᱷᱤᱵᱤᱠᱩᱭᱤᱠ ᱠᱚ ᱞᱟᱴᱷᱟ ᱜᱚᱫ ᱠᱟᱫᱟ ᱵᱟᱝ? ᱚᱱᱟ ᱛᱮᱜᱮ ᱛᱚ ᱱᱩᱭ ᱡᱮ ᱛᱤᱱᱟᱹᱜ ᱵᱚᱠᱚᱲ ᱵᱚᱠᱚᱲᱚᱜᱼᱟ, ᱚᱱᱟ ᱫᱚ ᱵᱷᱟᱜᱮ ᱴᱷᱤᱠᱤᱧ ᱵᱟᱲᱟᱭᱟ᱾ ᱵᱚᱠᱚᱲ ᱵᱚᱠᱚᱲᱚᱜᱼᱟ ᱟᱞᱚᱢ ᱢᱮᱱᱟ᱾ ᱟᱵᱮᱱ ᱡᱟᱦᱟᱸ ᱞᱮᱠᱟ ᱱᱤᱛᱚᱜ ᱵᱮᱱ ᱧᱮᱞᱚᱜ ᱠᱟᱱᱟ ᱵᱟᱝ, ᱧᱮᱞ ᱠᱤᱱ ᱯᱮ᱾ ᱢᱮᱱ ᱫᱚ ᱠᱩᱲᱤ ᱫᱚᱠᱚ ᱥᱟᱡᱟᱣ ᱞᱮᱱᱠᱷᱟᱱ ᱠᱚ ᱧᱮᱞᱚᱜᱼᱟ ᱵᱚᱸᱜᱟ ᱠᱩᱲᱤ ᱞᱮᱠᱟ᱾ ᱮᱠᱫᱚᱢ ᱦᱟᱸᱰᱮ ᱠᱚ ᱟᱨᱟᱜ ᱛᱟᱠᱚᱣᱟ, ᱱᱚᱸᱰᱮ ᱠᱚ ᱪᱤᱠᱟᱹᱭ ᱛᱟᱠᱚ ᱪᱚ, ᱟᱨᱚ ᱚᱠᱟ ᱠᱚᱨᱮ ᱪᱚ ᱵᱟᱵᱚᱱ ᱧᱮᱞ ᱧᱟᱢᱮᱫ ᱛᱟᱠᱚᱣᱟ᱾ ᱦᱮᱸ ᱪᱮ? ᱥᱚᱡᱷᱮ ᱠᱟᱛᱷᱟ᱾ ᱦᱮᱸ, ᱢᱟᱹᱱᱢᱤᱭᱟᱜ ᱥᱟᱡᱟᱣ ᱡᱟᱭᱜᱟ ᱫᱚ ᱟᱭᱢᱟ ᱢᱮᱱᱟᱜ ᱟᱠᱟᱫᱟ᱾ ᱥᱮᱫᱟᱭ ᱡᱚᱠᱷᱚᱱ ᱜᱚᱜᱚ ᱛᱟᱠᱚ ᱠᱩᱲᱤ ᱠᱚ ᱛᱟᱦᱮᱸ ᱠᱟᱱᱟ, ᱞᱩᱛᱩᱨ ᱨᱮ ᱢᱤᱫᱴᱮᱱ ᱠᱟᱛᱮ ᱠᱚ ᱵᱷᱩᱜᱟᱹᱜ ᱮᱫ ᱛᱟᱦᱮᱸᱫ᱾ ᱡᱚᱡᱚᱢ ᱞᱩᱛᱩᱨ ᱨᱮ ᱢᱤᱫᱴᱮᱱ, ᱞᱮᱸᱫᱟ ᱞᱩᱛᱩᱨ ᱨᱮ ᱢᱤᱫᱴᱮᱱ᱾ ᱟᱨ ᱱᱮᱛᱟᱨ ᱠᱩᱲᱤ ᱥᱟᱞᱟ ᱢᱤᱫᱴᱮᱱ ᱞᱩᱛᱩᱨ ᱨᱮ ᱵᱟᱨᱭᱟ ᱠᱟᱛᱮ ᱠᱚ ᱵᱷᱩᱜᱟᱹᱜ ᱠᱟᱜ ᱠᱟᱱᱟ᱾ ᱛᱤᱱᱟᱹᱜ ᱵᱷᱩᱜᱟᱹᱜ ᱮᱢ ᱦᱤᱞᱟᱹᱜ ᱫᱟᱲᱮᱭᱟᱜᱼᱟ ᱭᱟ? ᱦᱮᱸ? ᱛᱤᱱᱟᱹᱜ ᱮᱢ ᱠᱤᱨᱤᱧ ᱫᱟᱲᱮᱭᱟᱠᱚᱣᱟ ᱯᱟᱜᱽᱨᱟ? ᱦᱮᱸ ᱥᱮ ᱵᱟᱝ? ᱛᱟᱦᱞᱮ ᱚᱱᱟ ᱟᱸᱡᱚᱢ ᱞᱮᱢ, ᱮᱠᱫᱚᱢ ᱟᱞᱚᱢ ᱯᱷᱚᱴᱚᱨᱚᱜᱼᱟ, ᱱᱤᱛᱚᱜ ᱫᱚ ᱮᱦᱚᱵ ᱟᱠᱟᱫᱟᱹᱧ᱾ ᱟᱵᱮᱱ ᱫᱚ ᱥᱟᱡᱟᱣ ᱠᱟᱛᱮ ᱠᱩᱲᱤ ᱫᱚᱯᱮ ᱧᱮᱞᱚᱜ ᱠᱟᱱᱟ ᱵᱚᱸᱜᱟ ᱠᱩᱲᱤ ᱞᱮᱠᱟ, ᱢᱟᱱᱟᱜ ᱠᱟᱹᱱᱟᱹᱧ᱾ ᱥᱟᱡᱟᱣ ᱞᱮᱱᱠᱷᱟᱱ ᱠᱩᱲᱤ ᱫᱚᱯᱮ ᱧᱮᱞᱚᱜᱼᱟ ᱵᱚᱸᱜᱟ ᱠᱩᱲᱤ ᱞᱮᱠᱟ, ᱟᱨ ᱱᱩᱠᱩ ᱠᱩᱲᱤ ᱜᱮ ᱥᱮᱛᱟᱜ ᱵᱮᱞᱟ ᱧᱮᱞ ᱠᱚᱢ ᱢᱮᱠᱟᱯ ᱦᱟᱱᱛᱮ ᱱᱟᱛᱮ ᱠᱟᱛᱮ ᱫᱚᱠᱚ ᱧᱮᱞᱚᱜᱼᱟ ᱵᱩᱲᱦᱤ ᱜᱟᱹᱲᱤ ᱞᱮᱠᱟ᱾ ᱛᱚᱵᱮ ᱟᱨ ᱤᱧ ᱧᱮᱞᱤᱧ ᱢᱮ, ᱚᱨᱤᱡᱤᱱᱟᱞ ᱦᱤᱨᱳ ᱠᱚᱲᱟ᱾ ᱦᱮᱸ, ᱦᱮᱸ, ᱦᱤᱨᱳ ᱠᱚᱲᱟ᱾ ᱵᱟᱠᱷᱟᱡ ᱫᱚ ᱦᱤᱨᱳ ᱵᱟᱠᱷᱟᱡ ᱫᱚᱧ ᱪᱤᱞᱤ ᱠᱟᱱᱟ? ᱪᱮᱫ ᱞᱮᱠᱟᱱ ᱠᱟᱱᱟᱢ ᱵᱟᱰᱟᱭᱟᱢ? ᱛᱚᱵᱮᱧ ᱞᱟᱹᱭᱫᱟ, ᱟᱸᱡᱚᱢ ᱢᱮ᱾ ᱟᱢ ᱫᱚ ᱟᱞᱚᱢ ᱞᱟᱹᱭᱟ, ᱛᱤᱸᱜᱩ ᱠᱚᱜ ᱢᱮ, ᱦᱮᱸ ᱥᱮ? ᱟᱢ ᱦᱚᱸ ᱞᱟᱹᱭ ᱢᱮ᱾ ᱟᱢ ᱫᱚ ᱪᱮᱫ ᱛᱤᱸᱜᱩ ᱵᱟᱠᱷᱨᱟᱢ ᱦᱮᱡ ᱟᱠᱟᱱᱟ? ᱱᱚᱸᱰᱮ ᱦᱤᱡᱩᱜ ᱢᱮ ᱟᱢ ᱛᱚᱵᱮ ᱦᱚᱸ᱾ ᱢᱟᱭᱤᱠ ᱮᱢᱟᱭ ᱢᱮ᱾ ᱢᱤᱫ ᱫᱷᱟᱣ ᱛᱮᱞᱤᱧ ᱞᱟᱹᱭᱟ, ᱦᱳᱭ ᱥᱮ? ᱡᱟᱸᱜᱟ ᱨᱮ ᱛᱟᱢ ᱡᱤᱱᱥ, ᱦᱚᱲᱢᱚ ᱨᱮ ᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ, ᱦᱮᱸ ᱥᱮ? ᱞᱟᱹᱭ ᱛᱟᱢ, ᱞᱟᱸᱫᱟ ᱞᱟᱹᱜᱤᱫ ᱫᱚ ᱵᱟᱞᱮ ᱟᱹᱜᱩ ᱟᱠᱟᱫ ᱢᱮᱭᱟ᱾ ᱠᱩᱠᱩᱭ ᱤᱭᱟᱹ ᱪᱟᱵᱟᱭᱮᱱᱟ ᱠᱤᱱ ᱮᱠᱫᱚᱢ᱾ ᱦᱮᱸ, ᱢᱟ ᱨᱮᱯᱮᱡᱚᱜ ᱵᱮᱱ᱾ ᱡᱟᱸᱜᱟ ᱨᱮ ᱛᱟᱢ ᱡᱤᱱᱥ, ᱦᱚᱲᱢᱚ ᱨᱮ ᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱦᱮᱸ᱾ ᱟᱨ ᱟᱢ ᱞᱮᱠᱟᱱ ᱠᱚᱲᱟ ᱜᱮᱠᱚ ᱢᱮᱛᱟ ᱠᱚᱣᱟ ᱥᱮᱛᱟ ᱟᱨ ᱥᱩᱠᱨᱤ᱾ ᱵᱟᱠᱷᱟᱡ ᱫᱚ᱾ ᱦᱮᱸ, ᱵᱟᱝ ᱱᱟ᱾ ᱵᱟᱝ᱾ ᱤ ᱥᱟᱞᱟ, ᱤᱧ ᱫᱩᱧ ᱢᱮᱱᱫᱟ ᱛᱤᱱᱟᱹᱜ ᱪᱚ ᱢᱚᱡᱽ ᱠᱟᱛᱷᱟ ᱮ ᱢᱤᱛᱟᱹᱧ ᱞᱟᱹᱜᱤᱫ᱾ ᱟᱸᱡᱚᱢ ᱢᱮ ᱡᱷᱤᱞᱤᱠ᱾ ᱪᱮᱫ? ᱟᱢ ᱦᱚᱸ ᱥᱩᱠᱨᱤ ᱞᱮᱠᱟᱢ ᱧᱮᱞᱤᱧ ᱠᱟᱱᱟ? ᱦᱮᱸ? ᱧᱮᱞᱮᱫ ᱢᱮᱭᱟ ᱛᱚ, ᱪᱮᱞᱮ? ᱮᱭ, ᱮᱢᱟᱭ ᱢᱮᱥᱮ᱾ ᱪᱮᱫ ᱠᱟᱴᱠᱚᱢ ᱞᱮᱠᱟᱢ ᱱᱚᱝᱠᱟᱭᱮᱫᱟ? ᱦᱮᱸ ᱢᱟ, ᱟᱢ ᱦᱚᱸᱢ ᱧᱮᱞᱤᱧ ᱠᱟᱱᱟ ᱚᱱᱠᱟ? ᱦᱮᱸ᱾ ᱪᱮᱫ ᱞᱮᱠᱟᱢ ᱧᱮᱞᱤᱧ ᱠᱟᱱᱟ? ᱥᱩᱠᱨᱤ ᱞᱮᱠᱟ᱾ ᱪᱮᱫ, ᱟᱢ ᱫᱚ ᱡᱩᱫᱟᱹ ᱜᱮᱢ ᱧᱮᱞᱚᱜ ᱠᱟᱱᱟ? ᱚ, ᱟᱢ ᱦᱚᱸ ᱫᱩᱲᱩᱵ ᱢᱮ ᱢᱟ᱾ ᱱᱚᱸᱰᱮ ᱫᱩᱲᱩᱵ ᱞᱮᱱ ᱢᱮ, ᱟᱢ ᱤᱧ ᱥᱩᱠᱨᱤᱭᱮᱫ ᱢᱮᱭᱟ ᱦᱟᱸᱜ ᱢᱟ᱾ ᱫᱩᱲᱩᱵ ᱢᱮ᱾ ᱩᱱᱟᱹᱜ ᱢᱚᱡᱽ ᱠᱚᱲᱟ ᱥᱩᱠᱨᱤ ᱞᱮᱠᱟ ᱵᱮᱱ ᱧᱮᱞᱤᱧ ᱠᱟᱱᱟ᱾ ᱧᱮᱞᱚᱜ ᱠᱟᱱᱟᱢ ᱛᱚ, ᱠᱩᱞᱤ ᱠᱚᱢ ᱥᱮ ᱟᱨ ᱠᱚ᱾ ᱠᱚᱲᱟ ᱠᱚ, ᱠᱚᱲᱟ ᱠᱚᱫᱚ ᱵᱟᱝᱟ, ᱠᱩᱲᱤ ᱠᱚ ᱠᱩᱞᱤ ᱠᱚᱢ᱾ ᱥᱩᱠᱨᱤ ᱞᱮᱠᱟ ᱧᱮᱞᱚᱜ ᱠᱟᱱᱟ ᱭᱟ? ᱛᱟᱦᱞᱮ? ᱞᱟᱹᱭ ᱫᱟᱠᱚ ᱦᱮᱸ᱾ ᱟᱸᱡᱚᱢ ᱢᱮ, ᱤᱧ ᱡᱩᱫᱤ ᱥᱩᱠᱨᱤ ᱵᱮᱱ ᱢᱤᱛᱟᱹᱧ ᱠᱟᱱᱟ ᱠᱚᱲᱟ, ᱛᱟᱦᱞᱮ ᱩᱱᱠᱩ ᱦᱚᱸ ᱵᱮᱱ ᱮᱜᱮᱨᱮᱫ ᱠᱚᱣᱟ, ᱱᱚᱣᱟ ᱫᱚ ᱫᱤᱥᱟᱹ ᱠᱟᱜ ᱵᱮᱱ᱾ ᱴᱷᱤᱠ ᱜᱮᱭᱟ? ᱛᱟᱨ ᱢᱟᱱᱮ ᱪᱮᱫ? ᱟᱵᱮᱱ ᱫᱚ ᱡᱟᱦᱟᱸ ᱛᱤᱥ ᱵᱮᱱ ᱡᱟᱶᱟᱭᱚᱜ ᱠᱷᱟᱡ ᱫᱚ ᱚᱠᱚᱭ ᱴᱷᱮᱡ ᱵᱮᱱ ᱡᱟᱶᱟᱭᱚᱜᱼᱟ? ᱥᱩᱠᱨᱤ ᱴᱷᱮᱡ ᱜᱮ, ᱦᱮᱸ ᱥᱮ ᱵᱟᱝ? ᱛᱟᱦᱞᱮ ᱥᱩᱠᱨᱤ ᱴᱷᱮᱡ ᱫᱚ ᱚᱠᱚᱭ ᱠᱚ ᱡᱟᱶᱟᱭᱚᱜᱼᱟ? ᱥᱩᱠᱨᱤ ᱮᱸᱜᱟ ᱜᱮ᱾ ᱛᱷᱤᱨᱚᱜ ᱢᱮᱭᱟ᱾ ᱤᱧ ᱫᱚ ᱥᱩᱠᱨᱤ ᱞᱮᱠᱟᱧ ᱧᱮᱞᱚᱜ ᱠᱟᱱᱟ? ᱤᱧ ᱡᱩᱫᱤᱧ ᱧᱮᱞᱚᱜ ᱠᱟᱱ ᱠᱷᱟᱱ, ᱟᱢ ᱫᱚ ᱥᱩᱠᱨᱤ ᱮᱸᱜᱟ ᱞᱮᱠᱟ ᱜᱮᱢ ᱧᱮᱞᱚᱜ ᱠᱟᱱᱟ᱾ ᱟᱢ ᱫᱚ ᱟᱫᱚᱢ ᱢᱮᱱᱟ, ᱟᱢ ᱫᱚ ᱦᱮᱸᱫᱮ ᱞᱮᱠᱟᱢ ᱧᱮᱞᱚᱜ ᱠᱟᱱᱟ, ᱛᱚ ᱤᱧ ᱦᱚᱸ ᱟᱢ ᱫᱚᱧ ᱢᱮᱱᱟ, ᱟᱢ ᱫᱚ ᱯᱩᱸᱰᱤ ᱥᱩᱠᱨᱤ ᱞᱮᱠᱟᱢ ᱧᱮᱞᱚᱜ ᱠᱟᱱᱟ᱾ ᱟᱢ ᱫᱚ ᱥᱮᱛᱟ ᱞᱮᱠᱟᱢ ᱧᱮᱞᱚᱜ ᱠᱟᱱᱟ᱾ ᱟᱸᱡᱚ ᱛᱷᱤᱨ ᱠᱚᱜ ᱢᱮ, ᱟᱢ 12ᱴᱤ ᱠᱟᱛᱮᱢ ᱦᱚᱯᱚᱱ ᱠᱚᱣᱟ᱾ ᱭᱟ, ᱨᱟᱹᱜᱤᱜ ᱠᱟᱹᱱᱟᱹᱧ, ᱢᱮᱛᱟᱢ ᱠᱟᱹᱱᱟᱹᱧ᱾ 12ᱴᱤ ᱠᱟᱛᱮᱧ ᱦᱚᱯᱚᱱ ᱠᱚᱣᱟ, ᱡᱟᱹᱱᱤᱡ ᱤᱧ ᱨᱮᱱ ᱦᱚᱯᱚᱱ ᱫᱚ ᱟᱢ ᱫᱚᱢ ᱦᱮᱣ ᱵᱟᱲᱟᱭᱮᱫ ᱠᱚᱣᱟ, ᱵᱟᱝ? ᱟᱨ ᱟᱢ ᱫᱚ ᱱᱟᱢ ᱞᱟᱸᱫᱟᱭᱮᱫᱼᱟ, ᱟᱢ ᱫᱚ 11ᱴᱤᱢ ᱦᱚᱯᱚᱱ ᱠᱚᱣᱟ᱾ ᱩᱱᱤ ᱫᱚ ᱢᱤᱫᱴᱮᱱ ᱠᱚᱢ᱾ ᱩᱱᱤ ᱫᱚ ᱡᱮᱨᱚᱠᱥ ᱠᱚᱯᱤ ᱠᱟᱱ ᱫᱚᱭ᱾ ᱟᱨ ᱡᱟᱦᱟᱸ ᱪᱮᱫ ᱵᱮᱱ ᱢᱮᱱᱟ? ᱟᱹᱲᱤᱥ ᱜᱤᱧ ᱧᱮᱞᱮᱫ ᱢᱮᱭᱟ, ᱫᱟᱹᱲ ᱢᱮ᱾ ᱟᱹᱲᱤᱥ? ᱦᱮᱸ, ᱵᱟᱲᱟᱭ ᱜᱤᱧ ᱛᱚ᱾ ᱦᱚᱯᱚᱱ ᱠᱚᱫᱚᱢ ᱱᱤᱛᱚᱜ ᱫᱚ ᱫᱟᱹᱲ ᱵᱟᱠᱷᱟᱡ ᱫᱚᱢ ᱪᱤᱠᱟᱹᱭᱟ? ᱦᱮᱸ? ᱱᱩᱭ ᱫᱚ ᱞᱟᱜᱟᱭᱮᱢ, ᱟᱢ ᱫᱚ ᱫᱟᱹᱲ ᱢᱮ ᱫᱚ᱾ ᱪᱟᱞᱟᱜ ᱟᱨ ᱠᱟᱹᱴᱤᱡ, ᱪᱟᱞᱟᱜ ᱢᱮ, ᱪᱟᱞᱟᱜ ᱢᱮ, ᱪᱟᱞᱟᱜ ᱢᱮ ᱫᱩ᱾ ᱫᱩ᱾ ᱚ, ᱱᱚᱣᱟ ᱨᱚᱲ ᱫᱚ ᱩᱰᱩᱠ ᱮᱱ ᱛᱟᱢᱟ, ᱪᱟᱞᱟᱜ ᱢᱮ, ᱪᱟᱞᱟᱜ ᱢᱮ, ᱪᱟᱞᱟᱜ ᱢᱮ ᱫᱚ᱾ ᱪᱟᱞᱟᱜ ᱢᱮ ᱫᱩ, ᱟᱹᱲᱤᱥ ᱜᱤᱧ ᱧᱮᱞᱮᱫ ᱢᱮᱭᱟ᱾ ᱦᱮᱸ, ᱪᱮᱫ ᱠᱤᱱ ᱢᱤᱛᱟᱹᱧᱟ? ᱦᱤᱡᱩᱜ ᱢᱮᱥᱮ, ᱦᱤᱡᱩᱜ ᱢᱮᱥᱮ, ᱛᱟ ᱫᱚ ᱵᱟᱝ, ᱪᱟᱞᱟᱜ ᱢᱮ, ᱪᱟᱞᱟᱜ ᱢᱮ ᱫᱩ᱾ ᱪᱟᱞᱟᱜ ᱢᱮ ᱫᱩ, ᱟᱹᱲᱤᱥ ᱜᱮᱞᱤᱧ ᱧᱮᱞᱮᱫ ᱢᱮᱭᱟ᱾ ᱟᱢᱟᱜ ᱡᱩᱫᱤ 12 ᱫᱩᱜᱩᱱᱮ 26 ᱵᱟᱹᱧ ᱵᱟᱡᱟᱣ ᱟᱠᱟᱫ ᱛᱟᱢ, ᱛᱟᱦᱞᱮ ᱟᱭᱟᱝ ᱵᱤᱧ ᱜᱤᱧ ᱵᱟᱝ ᱠᱟᱱᱟ᱾ ᱴᱷᱤᱠ ᱜᱮᱭᱟ? ᱚᱠᱟ ᱠᱷᱚᱱᱮᱢ ᱵᱟᱡᱟᱣ ᱛᱟᱭᱟ? ᱜᱷᱩᱲᱤ ᱵᱟᱹᱱᱩᱜ ᱛᱟᱭ᱾ ᱛᱟᱦᱞᱮ ᱚᱱᱟ ᱞᱮᱸᱜᱟ ᱛᱤ ᱨᱮᱫᱚ ᱪᱮᱫ ᱮ ᱦᱚᱨᱚᱜ ᱟᱠᱟᱫᱟ? ᱜᱷᱚᱲᱟ? ᱚᱱᱟ ᱫᱚ ᱯᱷᱮᱱᱥᱤ, ᱵᱟᱢ ᱵᱟᱲᱟᱭᱟ? ᱱᱮᱛᱟᱨ ᱫᱚ ᱧᱮᱞᱚᱜᱼᱟ ᱚᱱᱠᱟ, ᱠᱤᱱᱛᱩ ᱵᱟᱝ ᱠᱟᱱᱟ ᱚᱱᱟ᱾ ᱟᱨ ᱪᱮᱫ ᱠᱷᱟᱹᱴᱩᱣᱟᱹ ᱵᱮᱱ ᱞᱟᱜᱟᱧ ᱠᱟᱱᱟ ᱟᱵᱮᱱ? ᱪᱟᱞᱟᱜ ᱢᱮ, ᱟᱹᱞᱤᱧ ᱡᱟᱦᱟᱸ ᱜᱮᱞᱤᱧ ᱪᱤᱠᱟᱹ ᱠᱮᱫ᱾ ᱦᱮᱸ, ᱦᱟᱱᱛᱮ ᱨᱮ ᱢᱳᱵᱟᱭᱤᱞ ᱢᱮᱱᱟᱜ ᱛᱤᱧᱟ, ᱦᱟᱱᱛᱮ ᱨᱮ, ᱦᱮᱸ? ᱟᱹᱜᱩ ᱦᱚᱴᱚ ᱟᱹᱞᱤᱧ ᱢᱮ᱾ ᱟᱹᱜᱩ ᱦᱚᱴᱚ ᱟᱹᱞᱤᱧ ᱯᱷᱳᱱ, ᱤᱧ ᱵᱟᱹᱦᱩ ᱴᱷᱮᱱ ᱵᱮᱱ ᱯᱷᱳᱱᱟ, ᱚᱱᱟ ᱜᱮᱛᱚ? ᱢᱟ ᱯᱷᱳᱱ ᱵᱮᱱ ᱭᱟ᱾ ᱱᱮ᱾ ᱱᱮ᱾ ᱪᱟᱞᱟᱜ ᱢᱮ ᱫᱩ᱾ ᱪᱟᱞᱟᱜ ᱢᱮ ᱫᱩ᱾ ᱥᱩᱠᱨᱤ ᱮᱸᱜᱟ ᱠᱟᱱᱟ ᱵᱮᱱ᱾ ᱟᱢ ᱫᱚ ᱟᱹᱰᱤᱭᱟᱹ ᱥᱩᱠᱨᱤ ᱠᱟᱱᱟᱢ᱾ ᱠᱷᱟᱹᱞᱤ ᱫᱚᱢᱮ ᱯᱷᱚᱴᱚᱨ ᱯᱷᱚᱴᱚᱨ ᱫᱟᱲᱮᱭᱟᱜᱼᱟ᱾ ᱟᱪᱪᱷᱟ, ᱡᱟᱦᱟᱸ ᱜᱮ ᱪᱤᱠᱟᱹ ᱠᱚ, ᱞᱟᱭᱤᱴ ᱵᱟᱞᱟ ᱞᱟᱭᱤᱴ ᱡᱩᱞ ᱟᱹᱞᱤᱧ ᱢᱮ᱾ ᱦᱮᱸ, ᱫᱚᱢᱮ ᱡᱟᱹᱯᱤᱫ ᱫᱟᱲᱮᱭᱟᱜ ᱠᱟᱱᱟ ᱱᱩᱭ ᱦᱚᱸ᱾ ᱚᱱᱟ ᱟᱨᱟᱜᱟᱜ, ᱯᱩᱸᱰᱟᱜ ᱢᱚᱡᱽ ᱜᱮ ᱧᱮᱞᱚᱜ ᱡᱮᱱᱚ᱾ ᱟᱹᱞᱤᱧ ᱪᱷᱚᱵᱤ ᱞᱤᱧ ᱛᱩᱞᱟᱹᱜᱼᱟ ᱛᱚ, ᱱᱩᱱᱟᱹᱜ ᱱᱟᱯᱟᱭ ᱥᱴᱮᱡᱽ ᱨᱮ ᱡᱩᱫᱤ ᱪᱷᱚᱵᱤ ᱵᱟᱝ ᱛᱩᱞᱟᱹᱜ ᱦᱩᱭᱩᱜᱼᱟ, ᱛᱟᱦᱞᱮ ᱪᱤᱠᱟᱹᱛᱮ ᱜᱟᱱᱚᱜᱼᱟ, ᱦᱮᱸ ᱥᱮ? ᱟᱯᱮ ᱦᱚᱸᱯᱮ ᱛᱩᱞᱟᱹᱜᱼᱟ? ᱦᱟᱯᱳᱭ, ᱞᱟᱭᱤᱴ ᱡᱩᱞ ᱟᱹᱞᱤᱧ ᱢᱮ, ᱪᱤᱠᱟᱹᱭ ᱫᱟᱭ ᱡᱮ ᱱᱩᱭ ᱦᱚᱲ ᱦᱚᱸ? ᱦᱳᱭ, ᱚᱱᱠᱟ ᱡᱩᱞ ᱠᱟᱜ ᱢᱮ᱾ ᱢᱟᱱᱟ ᱛᱩᱞᱟᱹᱣᱮᱫ ᱢᱮ, ᱩᱫᱩᱜ ᱠᱟᱜ ᱢᱮ ᱵᱟᱨ ᱠᱟᱹᱴᱩᱵ᱾ ᱛᱷᱤᱨᱚᱜ ᱯᱮ, ᱟᱯᱮ ᱫᱚ ᱪᱤᱠᱟᱹ ᱛᱮᱯᱮ ᱵᱟᱰᱟᱭᱟ? ᱦᱟᱯᱮᱧ ᱯᱷᱳᱴᱳ ᱞᱟᱦᱟ ᱞᱮᱜᱮ, ᱛᱟᱨᱯᱚᱨᱮ ᱯᱮ ᱞᱟᱹᱭᱟ, ᱦᱮᱸ ᱥᱮ? ᱵᱟᱵᱞᱩ ᱵᱟᱭ ᱦᱤᱡᱩᱜᱼᱟ, ᱵᱚᱞᱚᱭᱮᱱᱟ, ᱩᱱᱤ ᱫᱚ ᱵᱟᱭ ᱦᱤᱡᱩᱜᱼᱟ ᱟᱫᱚ᱾ ᱢᱟ ᱱᱟ ᱢᱟ᱾ ᱦᱩᱭ ᱠᱟᱱᱟ, ᱦᱩᱭ ᱠᱟᱱᱟ᱾ ᱦᱟᱯᱳᱭ ᱦᱟᱸᱜ, ᱟᱨ ᱢᱤᱫᱴᱟᱝ ᱰᱩᱭᱮᱴ᱾ ᱤᱧ ᱫᱚ ᱢᱚᱪᱟ ᱪᱩᱭᱞᱩ᱾ ᱪᱚᱞᱚ᱾ ᱢᱚᱪᱟ ᱪᱩᱭᱞᱩ ᱵᱟᱠᱷᱟᱡ ᱫᱚ ᱪᱮᱫ? ᱥᱩᱠᱨᱤ ᱮᱸᱜᱟᱣᱟᱜ ᱜᱮ ᱢᱟ ᱪᱩᱭᱞᱩ ᱛᱟᱦᱮᱱ᱾ ᱭᱟ, ᱱᱩᱭ ᱫᱚ ᱚᱠᱟᱨᱮ ᱰᱷᱩᱠᱟᱹᱣ ᱠᱟᱱᱟ? ᱟᱢ ᱫᱚᱧ ᱞᱟᱜᱟ ᱠᱮᱫ ᱢᱮ ᱫᱚ᱾ ᱞᱟᱜᱟ ᱠᱮᱫ ᱢᱮᱱᱫᱚ ᱢᱚᱪᱟ ᱪᱩᱭᱞᱩ, ᱱᱚᱜᱼᱚ ᱱᱚᱝᱠᱟ ᱠᱟᱫᱟ ᱠᱤᱱ᱾ ᱱᱚᱣᱟ ᱫᱚ ᱪᱤᱞᱤᱣᱟᱜ ᱛᱟᱦᱮᱱᱟ? ᱥᱩᱠᱨᱤ ᱮᱸᱜᱟᱣᱟᱜ ᱜᱮ᱾ ᱟᱢ ᱫᱚ ᱵᱟᱢ ᱫᱟᱹᱲ ᱠᱟᱫᱟ? ᱡᱟᱯᱟᱜ ᱠᱟᱱ ᱛᱟᱦᱮᱱᱟᱢ ᱱᱚᱰᱮ? ᱡᱟᱯᱟᱜ ᱟᱠᱟᱱ ᱛᱟᱦᱮᱱᱟ, ᱨᱟᱯᱟᱜ ᱢᱮᱭᱟ ᱞᱟᱝ ᱞᱟᱹᱭᱟᱢ ᱠᱟᱱᱟ᱾ ᱟᱫᱚ ᱤᱱᱟᱹᱜ ᱜᱟᱱ ᱦᱚᱸ ᱟᱹᱞᱤᱧ ᱪᱮᱛᱟᱱ ᱨᱮ ᱫᱟᱭᱟ ᱢᱟᱭᱟ ᱵᱟᱹᱱᱩᱜ, ᱩᱱᱤ ᱫᱚ ᱱᱚᱰᱮ ᱴᱮᱸᱰᱟᱨ ᱟᱠᱟᱱᱟ, ᱵᱟᱯᱮ ᱞᱟᱹᱭ ᱟᱹᱞᱤᱧ ᱠᱟᱱ ᱫᱚ᱾ ᱴᱮᱸᱰᱟᱨ ᱟᱠᱟᱵᱮᱱ ᱠᱟᱱᱟ, ᱟᱫᱚ ᱵᱟᱯᱮ ᱞᱟᱹᱭ ᱪᱮᱫ ᱞᱮᱠᱟ ᱩᱠᱩ ᱩᱠᱩ ᱛᱮ ᱧᱮᱞᱮᱫ ᱞᱤᱧᱟ᱾ ᱟᱨ ᱟᱸᱡᱚᱢ ᱢᱮ, ᱮᱭ, ᱡᱮᱨᱚᱠᱥ ᱟᱨ ᱚᱨᱤᱡᱤᱱᱟᱞ, ᱛᱮᱦᱮᱧ ᱠᱷᱚᱱ ᱥᱩᱠᱨᱤ ᱟᱞᱚᱵᱮᱱ ᱢᱤᱛᱟᱹᱧᱟ᱾ ᱪᱮᱫᱟᱜ? ᱥᱩᱠᱨᱤ ᱫᱚ ᱩᱱᱠᱩ ᱠᱚ ᱢᱮᱛᱟ ᱠᱚᱣᱟ, ᱡᱟᱦᱟᱸ ᱛᱤᱥ ᱯᱤᱸᱰᱷᱟᱹ ᱞᱟᱛᱟᱨ ᱨᱮ ᱫᱩᱲᱩᱵ ᱠᱟᱛᱮ ᱡᱟᱦᱟᱸᱭ ᱥᱮᱱ ᱠᱟᱛᱮ ᱱᱚᱜᱼᱚ ᱱᱚᱝᱠᱟᱣᱟᱭ᱾ ᱤᱧ ᱫᱩᱧ ᱚᱱᱠᱟ ᱟᱠᱟᱫ ᱵᱮᱱᱟ ᱟᱵᱮᱱ? ᱦᱮᱸ ᱱᱟ, ᱚᱱᱠᱟ ᱟᱠᱟᱫ ᱵᱤᱱᱟᱹᱧ? ᱥᱮ ᱥᱮᱱ ᱠᱟᱛᱮ ᱱᱚᱜᱼᱚ ᱱᱚᱝᱠᱟᱧ ᱚᱱᱠᱟ ᱟᱠᱟᱫ ᱵᱮᱱᱟ? ᱚᱱᱟ ᱠᱚᱫᱚ ᱵᱟᱝ, ᱵᱮᱥ ᱵᱮᱥ ᱛᱮᱦᱮᱧ ᱠᱷᱚᱡ ᱫᱚ᱾ ᱴᱷᱤᱠ ᱜᱮᱭᱟ? ᱟᱨ ᱱᱚᱰᱮ ᱜᱟᱛᱮ ᱠᱩᱲᱤ ᱵᱮᱱ ᱩᱫᱩᱜ ᱟᱠᱚ ᱠᱟᱱᱟ, ᱱᱚᱜᱼᱚ ᱱᱚᱝᱠᱟ ᱠᱟᱛᱮ ᱵᱚᱱ ᱥᱮᱞᱯᱷᱤ, ᱚᱱᱠᱟ ᱠᱟᱛᱮ᱾ ᱱᱚᱝᱠᱟ ᱥᱩᱠᱨᱤ ᱢᱚᱪᱚᱝ ᱞᱮᱠᱟ᱾ ᱵᱟᱝᱟ? ᱠᱩᱲᱤ ᱫᱚᱵᱮᱱ ᱧᱮᱞᱚᱜ ᱠᱟᱱᱟ ᱴᱷᱤᱠ ᱜᱮ᱾ ᱚᱱᱟ ᱛᱮᱞᱤᱧ ᱞᱟᱜᱟ ᱠᱮᱫ ᱢᱮᱭᱟ, ᱡᱟᱛᱮ ᱦᱟᱱᱟ ᱱᱟᱣᱟ ᱠᱟᱛᱷᱟ ᱟᱞᱚᱢ ᱞᱟᱹᱭ ᱫᱟᱲᱮᱭᱟᱜ᱾ ᱟᱞᱚᱢ ᱞᱟᱹᱭᱟ᱾ ᱴᱷᱤᱠ ᱜᱮ ᱠᱚᱲᱟ ᱠᱚᱫᱚ ᱠᱚ ᱢᱮᱱᱮᱫ ᱛᱟᱦᱮᱸᱫ, 2 ᱱᱚᱢᱵᱚᱨ ᱢᱟᱞ ᱠᱟᱱ ᱜᱮᱭᱟ ᱵᱮᱱ᱾ ᱴᱷᱤᱠ ᱜᱮᱠᱚ ᱢᱮᱱ ᱠᱟᱫᱟ, ᱟᱸᱡᱚᱢ ᱠᱟᱫᱟᱹᱧ᱾ ᱪᱤᱠᱟᱛᱮ? ᱪᱤᱠᱟᱛᱮ? ᱵᱟᱨᱭᱟ ᱠᱟᱹᱴᱩᱵ ᱪᱮᱫᱟᱜ ᱵᱮᱱ ᱩᱰᱩᱠᱟ ᱱᱚᱝᱠᱟ? ᱪᱮᱫᱟᱜ ᱵᱮᱱ ᱩᱰᱩᱠᱟ? ᱚᱱᱟ ᱫᱚ ᱢᱤᱫᱴᱮᱱ ᱯᱷᱮᱥᱮᱱ ᱠᱟᱱᱟ, ᱚᱱᱟᱛᱮ᱾ ᱯᱷᱮᱥᱮᱱ ᱫᱚ ᱵᱟᱝ ᱠᱟᱱᱟ᱾ ᱩᱛᱩ ᱨᱮ ᱢᱟᱹᱨᱤᱪ ᱡᱟᱹᱥᱛᱤ ᱞᱮᱱᱠᱷᱟᱱ ᱡᱚᱛᱚ ᱦᱚᱲ ᱜᱮᱠᱚ ᱢᱮᱱᱟ ᱩᱛᱩ ᱫᱚ ᱡᱷᱟᱞ ᱟᱠᱟᱱᱟ᱾ ᱴᱷᱤᱠ ᱜᱮᱭᱟ ᱥᱮ? ᱩᱛᱩ ᱨᱮ ᱢᱟᱹᱨᱤᱪ ᱡᱟᱹᱥᱛᱤ ᱞᱮᱱᱠᱷᱟᱱ ᱡᱚᱛᱚ ᱦᱚᱲ ᱜᱮᱠᱚ ᱢᱮᱱᱟ ᱩᱛᱩ ᱫᱚ ᱡᱷᱟᱞ ᱟᱠᱟᱱᱟ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ, ᱡᱟᱦᱟᱸᱭ ᱠᱩᱲᱤ ᱵᱟᱨ ᱠᱟᱹᱴᱩᱵ ᱩᱫᱩᱜ ᱠᱟᱛᱮ ᱠᱚ ᱥᱮᱞᱯᱷᱤ, ᱩᱱᱠᱩ ᱜᱮᱠᱚ 2 ᱱᱚᱢᱵᱚᱨ ᱢᱟᱞ ᱠᱟᱱᱟ᱾ ᱛᱷᱤᱨᱚᱜ ᱢᱮᱭᱟ᱾ ᱟᱨ ᱟᱞᱚᱯᱮ ᱨᱟᱹᱜᱟᱹ ᱨᱟᱹᱜᱟᱹᱜᱼᱟ, ᱨᱟᱹᱜᱤᱜ ᱠᱟᱹᱱᱟᱹᱧ ᱠᱤᱱᱛᱩ᱾ ᱫᱚᱱ ᱟᱯᱮᱭᱟᱞᱟᱝ᱾ ᱟᱢ ᱫᱟᱹᱲ ᱢᱮᱥᱮ᱾ ᱱᱮ ᱛᱟᱢ ᱯᱷᱳᱱ᱾ ᱵᱟᱹᱞᱤᱧ ᱥᱮᱞᱯᱷᱤᱜᱼᱟ, ᱫᱩ᱾ ᱪᱟᱞᱟᱜ ᱢᱮ ᱫᱩ᱾ ᱟᱨ ᱡᱮᱨᱚᱠᱥ ᱤᱧ ᱤᱫᱤᱭᱟ᱾ ᱦᱮᱸ, ᱤᱫᱤᱭᱮᱢ, ᱪᱟᱞᱟᱜ ᱢᱮ ᱫᱩ᱾ ᱫᱮᱞᱟ ᱱᱟ᱾ ᱵᱟᱢ ᱤᱫᱤᱭᱟ? ᱚᱠᱟᱨᱮᱢ ᱯᱟᱸᱡᱟ ᱜᱚᱫᱮ ᱠᱟᱱᱟ? ᱱᱚᱣᱟᱴᱟᱜ ᱛᱮ ᱨᱟᱥᱛᱟ ᱢᱮᱱᱟᱜᱼᱟ, ᱟᱬᱜᱚᱱ ᱢᱮ᱾ ᱦᱮᱸ, ᱠᱷᱟᱹᱞᱤ ᱱᱩᱭ ᱥᱚᱸᱜᱮ ᱪᱟᱞᱟᱣ ᱜᱚᱫᱚᱜ ᱠᱟᱱᱟᱭ᱾ ᱪᱮᱫᱟᱜ? ᱟᱫᱚ ᱪᱮᱫ ᱞᱮᱠᱟ ᱟᱢ ᱫᱚ? ᱟᱢ ᱫᱚ ᱟᱹᱰᱤ ᱜᱮᱢ ᱠᱷᱟᱨᱟᱯ ᱜᱮᱭᱟ, ᱵᱟᱰᱟᱭᱟ? ᱯᱟᱹᱦᱤᱞ ᱦᱚᱸ ᱢᱤᱫ ᱫᱷᱟᱣ ᱦᱤᱨᱳ ᱢᱟᱫᱤᱧ ᱛᱟᱦᱮᱱᱟ᱾ ᱚᱠᱚᱭ ᱱᱟ? ᱪᱟᱸᱫᱢᱩᱱᱤ ᱫᱚ ᱚᱠᱚᱭ ᱠᱟᱱᱟᱭ ᱭᱟ? ᱪᱟᱸᱫᱢᱩᱱᱤ? ᱚᱱᱟ ᱛᱮᱜᱮ ᱫᱤᱱ ᱠᱟᱞᱚᱢ ᱱᱚᱰᱮ ᱦᱮᱡ ᱟᱠᱟᱱᱟ ᱠᱤᱱ ᱢᱚᱡᱽ ᱜᱮ, ᱤᱧ ᱠᱷᱟᱱ ᱫᱚ ᱵᱟᱹᱠᱤᱱ ᱟᱹᱜᱩ ᱟᱠᱟᱫᱤᱧᱟ᱾ ᱡᱟᱶᱟᱭ ᱵᱟᱹᱜᱤᱭᱟᱫ ᱢᱮᱭᱟᱭ ᱛᱚ᱾ ᱪᱟᱸᱫᱢᱩᱱᱤ ᱦᱮᱡ ᱟᱠᱟᱱᱟ ᱫᱤᱱ ᱠᱟᱞᱚᱢ? ᱵᱟᱭ ᱦᱮᱡ ᱞᱮᱱᱟᱭ? ᱵᱟᱝ᱾ ᱮ, ᱪᱟᱸᱫᱢᱩᱱᱤ ᱦᱮᱡ ᱞᱮᱱᱟᱭ? ᱟᱪᱪᱷᱟ, ᱮᱢᱚᱱ ᱯᱮ ᱨᱚᱲ ᱮᱫᱟ, ᱢᱤᱫᱴᱟᱝ ᱢᱤᱫᱴᱟᱝ ᱯᱮ ᱨᱚᱲᱮᱫ ᱫᱚ᱾ ᱥᱟᱞᱟ ᱠᱩᱠᱢᱩ ᱛᱮᱭ ᱧᱟᱢᱮ ᱠᱟᱱᱟ᱾ ᱛᱚ ᱪᱟᱞᱟᱜ ᱢᱮ ᱫᱩ᱾ ᱦᱮᱱᱰᱥ ᱠᱩᱞ ᱠᱟᱠᱚ ᱢᱮ᱾ ᱦᱮᱱᱰᱥ ᱤᱧ ᱠᱩᱞ᱾ ᱮ ᱨᱩᱨᱩ ᱠᱚᱲᱟ, ᱫᱮᱞᱟ ᱭᱟ, ᱦᱤᱡᱩᱜ ᱯᱮᱭᱟ᱾ ᱢᱟᱹᱫᱟᱹᱲᱤᱭᱟᱹ ᱠᱚ, ᱫᱮᱞᱟ ᱦᱤᱡᱩᱜ ᱯᱮ, ᱡᱷᱤᱞᱤᱠ ᱥᱮᱨᱮᱧ ᱥᱟᱱᱟ ᱠᱮᱫᱮᱭᱟ᱾ ᱫᱮᱞᱟ ᱦᱤᱡᱩᱜ ᱯᱮ᱾ ᱵᱟᱯᱮ ᱦᱮᱡ ᱞᱮᱱᱠᱷᱟᱱ ᱟᱨᱚ ᱪᱮᱫ ᱠᱚᱪᱚ ᱦᱟᱸᱜ ᱥᱟᱱᱟᱭᱮᱭᱟ ᱦᱟᱸᱜ᱾ ᱫᱮᱞᱟ, ᱫᱮᱞᱟ ᱦᱮᱡ ᱜᱚᱫᱚᱜ ᱯᱮ᱾ ᱪᱮᱫ ᱟᱯᱮ ᱦᱚᱸ ᱪᱮᱫ ᱡᱚᱛᱚ ᱨᱮᱜᱮ ᱯᱮ ᱦᱩᱭ ᱟᱹᱛᱤᱧ ᱠᱟᱱᱟ? ᱪᱮᱫ ᱮᱴᱟᱜ ᱥᱟᱱᱟ ᱢᱟᱱᱮ ᱟᱬᱜᱚᱜ ᱥᱟᱱᱟᱭᱮᱭᱟ᱾ ᱟᱯᱮ ᱦᱚᱸ ᱮᱴᱟᱜ ᱮᱴᱟᱜ ᱜᱮᱯᱮ ᱢᱚᱱᱮᱭᱟ᱾